ᱳᱯᱮᱱ ᱥᱳᱨᱥ ᱨᱮ ᱡᱩᱫᱤ ᱟᱵᱚ ᱜᱩᱜᱚᱞ ᱞᱮᱠᱟ ᱱᱚᱝᱠᱟ ᱴᱨᱟᱱᱥᱞᱮᱴ ᱯᱞᱟᱴᱯᱷᱚᱨᱢ ᱧᱟᱢ ᱠᱮᱫᱟ ᱠᱚ, ᱱᱚᱣᱟ ᱨᱮ ᱜᱤᱫᱽᱨᱟᱹ ᱱᱤᱛᱚᱜ ᱱᱚᱣᱟ ᱯᱞᱟᱥ ᱯᱚᱭᱮᱱᱴ ᱦᱩᱭᱩᱜ ᱠᱟᱱ ᱛᱟᱠᱚᱣᱟ᱾ ᱵᱳᱭ ᱢᱚᱡᱽ ᱛᱮ ᱵᱟᱹᱱᱩᱜ ᱜᱮᱭᱟ ᱢᱤᱰᱤᱭᱟᱢ ᱨᱮᱱ ᱜᱤᱫᱽᱨᱟᱹ ᱞᱟᱹᱜᱤᱫ, ᱠᱚᱞᱮᱡᱽ ᱨᱮᱱᱟᱜ ᱠᱟᱛᱷᱟᱧ ᱞᱟᱹᱭᱟ ᱵᱮᱥᱤ ᱠᱟᱨᱛᱮ᱾ ᱟᱨ ᱠᱚᱞᱮᱡᱽ ᱨᱮᱱᱟᱜ ᱡᱟᱦᱟᱸ ᱚᱞᱚᱜ ᱯᱟᱲᱦᱟᱣ, ᱱᱚᱣᱟ ᱨᱮᱱᱟᱜ ᱵᱳᱭ ᱵᱟᱝ ᱠᱷᱟᱹᱛᱤᱨ ᱛᱮ ᱟᱹᱰᱤ ᱯᱟᱹᱴᱷᱩᱣᱟᱹ ᱮᱴᱟᱜ ᱢᱤᱰᱤᱭᱟᱢ ᱨᱮᱱᱟᱜ ᱵᱳᱭ ᱛᱚᱨᱡᱚᱢᱟ ᱠᱟᱛᱮ ᱟᱠᱚ ᱥᱤᱞᱮᱵᱟᱥ ᱟᱠᱟᱨ ᱛᱮ ᱚᱱᱟ ᱠᱚᱢᱯᱞᱤᱴ ᱫᱟᱠᱚ᱾ ᱛᱚ ᱡᱟᱦᱟᱸᱭ ᱥᱟᱵ ᱠᱟᱜ ᱢᱮ ᱥᱟᱭᱮᱱᱥ ᱯᱟᱲᱦᱟᱜ ᱠᱟᱱ ᱛᱟᱵᱚᱱᱟᱭ, ᱠᱚᱢᱯᱤᱭᱩᱴᱟᱨ ᱱᱤᱭᱮ ᱯᱟᱲᱦᱟᱜ ᱠᱟᱱ ᱛᱟᱵᱚᱱᱟᱭ, ᱟᱨᱴᱥ ᱱᱤᱭᱮ ᱯᱟᱲᱦᱟᱜ ᱠᱟᱱᱟᱭ, ᱟᱹᱰᱤ ᱜᱚᱴᱟᱝ ᱴᱟᱨᱢᱥ ᱢᱮᱱᱟᱜᱼᱟ ᱤᱝᱞᱤᱥ ᱛᱮ ᱡᱟᱦᱟᱸ ᱵᱟᱭ ᱵᱩᱡᱷᱟᱹᱣ ᱠᱟᱱᱟ᱾ ᱛᱚ ᱱᱩᱭ ᱯᱟᱹᱴᱷᱩᱣᱟᱹ ᱱᱤᱛᱚᱜ ᱱᱚᱣᱟ ᱜᱩᱜᱚᱞ ᱫᱟᱨᱟᱭ ᱛᱮ ᱟᱵᱚ ᱯᱩᱨᱟᱹ ᱴᱮᱠᱥᱴ ᱚᱞᱪᱤᱠᱤ ᱛᱮ ᱴᱨᱟᱱᱥᱞᱮᱴ ᱫᱟᱲᱮᱭᱟᱜᱼᱟᱭ, ᱚᱱᱟ ᱦᱚᱸ 1 ᱥᱮᱠᱮᱱᱰ ᱨᱮᱱᱟᱜ ᱱᱮᱴ ᱪᱮᱫ ᱞᱮᱠᱟ ᱛᱟᱦᱮᱱᱟ ᱚᱱᱠᱟ᱾ ᱛᱚ ᱱᱚᱣᱟ ᱨᱮ ᱟᱹᱰᱤ ᱜᱚᱲᱚᱭ ᱧᱟᱢᱟ᱾ ᱯᱮᱯᱟᱨ ᱡᱟᱦᱟᱸ ᱯᱨᱮᱡᱮᱱᱴᱮᱥᱚᱱ ᱞᱟᱹᱜᱤᱫ ᱡᱟᱦᱟᱸ ᱰᱟᱣᱩᱱᱞᱳᱰ ᱟᱭ, ᱚᱱᱟ ᱢᱤᱫ ᱜᱷᱟᱹᱲᱤ ᱛᱮ ᱛᱚᱨᱡᱚᱢᱟ ᱛᱮ ᱴᱨᱟᱱᱥᱞᱮᱴᱚᱜᱼᱟ ᱮᱵᱚᱝ ᱩᱱᱤ ᱥᱟᱱᱛᱟᱲ ᱛᱮ ᱟᱹᱰᱤ ᱱᱟᱯᱟᱭ ᱢᱤᱫᱴᱮᱡ ᱟᱭᱟᱜ ᱡᱟᱦᱟᱸ ᱨᱤᱥᱟᱨᱪ ᱯᱮᱯᱟᱨ ᱛᱟᱦᱮᱱ ᱛᱟᱭᱟ, ᱟᱹᱰᱤ ᱥᱚᱞᱦᱮ ᱢᱟᱪᱷᱟᱛᱮ ᱚᱱᱟ ᱛᱮᱭᱟᱨ ᱟᱨ ᱠᱟᱛᱮ ᱡᱟᱭᱜᱟ ᱨᱮ ᱯᱨᱮᱡᱮᱱᱴᱮᱥᱚᱱ ᱫᱟᱲᱮᱭᱟᱜᱼᱟᱭ᱾ ᱱᱚᱣᱟ ᱨᱮ ᱟᱹᱰᱤ ᱜᱚᱲᱚ ᱧᱟᱢᱟᱭ ᱱᱤᱛᱚᱜ ᱨᱮᱱᱟᱜ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱠᱩ ᱡᱟᱦᱟᱸᱭ ᱜᱚᱢᱠᱮ ᱦᱟᱸᱜ ᱯᱮ ᱧᱮᱞᱮᱫ ᱠᱚᱣᱟ ᱥᱠᱨᱤᱱ ᱨᱮ, ᱱᱩᱠᱩ ᱢᱤᱫ ᱢᱤᱫ ᱛᱮ ᱦᱟᱸᱜ ᱩᱯᱨᱩᱢ ᱵᱚᱱ ᱵᱟᱲᱟᱭ ᱛᱟᱠᱚᱣᱟ, ᱱᱩᱠᱩ ᱟᱨ ᱪᱮᱫ ᱠᱚᱜᱮ ᱵᱟᱝ ᱠᱚ ᱠᱟᱹᱨᱫᱷᱟᱹᱱᱤᱭᱮᱫᱟ᱾ ᱟᱵᱚ ᱵᱚᱱ ᱵᱟᱲᱟᱭᱟ ᱤᱱᱴᱟᱨᱱᱮᱴ ᱨᱮᱱᱟᱜ ᱡᱩᱜᱽ ᱠᱟᱱᱟ, ᱱᱮᱛᱟᱨ ᱫᱚ ᱴᱮᱠᱱᱳᱞᱚᱡᱤ ᱨᱮᱱᱟᱜ ᱡᱩᱜᱽ ᱠᱟᱱᱟ, ᱟᱨ ᱴᱮᱠᱱᱳᱞᱚᱡᱤ ᱛᱮᱜᱮ ᱫᱷᱟᱹᱨᱛᱤ ᱡᱟᱠᱟᱛ ᱨᱮ ᱱᱚᱣᱟ ᱟᱵᱚ ᱵᱚᱱ ᱱᱤᱛ ᱵᱚᱱ ᱫᱩᱲᱩᱵ ᱛᱤᱸᱜᱩᱜ ᱠᱟᱱᱟ, ᱢᱮᱱ ᱜᱟᱱᱚᱜᱼᱟ, ᱥᱟᱱᱟᱢᱟᱜ ᱠᱟᱹᱢᱤ ᱜᱮ ᱦᱩᱭᱩᱜ ᱠᱟᱱᱟ᱾ ᱯᱳᱭᱞᱳ ᱨᱮ ᱱᱚᱣᱟ ᱥᱩᱠᱩ ᱜᱚᱢᱠᱮ ᱢᱮᱱᱟᱭᱟ, ᱥᱩᱠᱩ ᱜᱚᱢᱠᱮ ᱴᱷᱮᱱ ᱠᱷᱚᱱᱤᱧ ᱟᱨᱟᱢᱵᱚ ᱞᱮᱜᱮ᱾ ᱜᱚᱢᱠᱮ, ᱢᱟ ᱦᱟᱸᱜ ᱩᱯᱨᱩᱢ ᱞᱟᱹᱭ ᱛᱟᱢ᱾ ᱥᱟᱱᱟᱢ ᱠᱚᱜᱮ ᱢᱟᱱᱚᱛ ᱡᱚᱦᱟᱨ ᱤᱧ ᱯᱟᱦᱴᱟ ᱠᱷᱚᱱ, ᱡᱟᱦᱟᱸ ᱛᱤᱱᱟᱹᱜ ᱜᱮ ᱦᱳᱢ ᱱᱤᱭᱩᱡᱽ ᱵᱚᱱ ᱧᱮᱞ ᱠᱟᱱᱟ᱾ ᱤᱧᱟᱹᱜ ᱧᱩᱛᱩᱢ ᱫᱚ ᱥᱩᱠᱩ ᱢᱩᱨᱢᱩ, ᱚᱲᱟᱜ ᱫᱚ ᱵᱟᱱᱛᱟᱲᱟ, ᱨᱟᱱᱤᱜᱚᱸᱡᱽ, ᱯᱚᱥᱪᱤᱢ ᱵᱚᱨᱫᱷᱚᱢᱟᱱ, ᱳᱭᱮᱥᱴ ᱵᱮᱝᱜᱚᱞ᱾ ᱡᱚᱦᱟᱨ ᱜᱮ᱾ ᱚᱱᱟ ᱛᱟᱭᱱᱚᱢ ᱜᱚᱢᱠᱮ, ᱢᱟ ᱟᱵᱮᱱᱟᱜ ᱩᱯᱨᱩᱢ ᱞᱟᱹᱭ ᱵᱮᱱ᱾ ᱡᱚᱦᱟᱨ ᱜᱮ ᱥᱟᱱᱟᱢ ᱠᱚ᱾ ᱤᱧ ᱫᱚ ᱯᱨᱚᱥᱟᱱᱛᱚ ᱦᱮᱢᱵᱨᱚᱢ, ᱤᱧ ᱫᱚ ᱡᱷᱟᱨᱥᱩᱜᱩᱲᱟ ᱠᱷᱚᱱ, ᱡᱷᱟᱨᱥᱩᱜᱩᱲᱟ ᱡᱤᱞᱟ ᱨᱮᱱ, ᱡᱷᱟᱨᱥᱩᱜᱩᱲᱟ ᱴᱟᱣᱩᱱ᱾ ᱜᱚᱢᱠᱮ, ᱩᱲᱤᱥᱥᱟ ᱯᱚᱱᱚᱛ᱾ ᱦᱳᱭ, ᱳᱰᱤᱥᱟ ᱯᱚᱱᱚᱛ ᱨᱮᱱᱟᱜ ᱡᱷᱟᱨᱥᱩᱜᱩᱲᱟ ᱡᱤᱞᱟ, ᱡᱷᱟᱨᱥᱩᱜᱩᱲᱟ ᱡᱤᱞᱟ ᱨᱤᱧ ᱛᱟᱦᱮᱱ ᱠᱟᱱᱟ᱾ ᱟᱪᱪᱷᱟ᱾ ᱱᱚᱰᱮ, ᱯᱨᱚᱥᱟᱱᱛᱚ ᱜᱚᱢᱠᱮ, ᱱᱚᱜᱼᱚᱭ ᱧᱮᱞᱚᱜ ᱠᱟᱱᱟ, ᱛᱤᱦᱤᱧ ᱠᱷᱚᱱ ᱜᱮ, ᱛᱤᱦᱤᱧ ᱥᱮᱛᱟᱜ ᱠᱷᱚᱱ ᱜᱮ ᱧᱮᱞᱚᱜ ᱠᱟᱱᱟ, ᱟᱵᱚ ᱜᱩᱜᱩᱞ ᱴᱨᱟᱱᱥᱞᱮᱴᱟᱨ ᱨᱮ ᱪᱤᱠᱤ ᱛᱮ, ᱡᱟᱦᱟᱸ ᱵᱟᱝᱞᱟ ᱛᱮ ᱚᱞᱚᱜ ᱠᱟᱱᱟ ᱥᱮ ᱤᱝᱞᱤᱥ ᱛᱮ ᱥᱮ ᱦᱤᱱᱫᱤ ᱛᱮ ᱥᱮ ᱩᱲᱤᱭᱟᱹ ᱛᱮ ᱚᱞᱚᱜ ᱠᱟᱱᱟ, ᱚᱱᱟ ᱴᱨᱟᱱᱥᱞᱮᱴᱚᱜ ᱠᱟᱱᱟ᱾ ᱱᱚᱣᱟ ᱚᱠᱟ ᱞᱮᱠᱟ ᱨᱮ ᱠᱟᱹᱢᱤ ᱯᱮ ᱥᱤᱜᱤᱞ ᱠᱮᱫ ᱛᱟᱵᱚᱱᱟ? ᱦᱳᱭ᱾ ᱟᱫᱚ ᱜᱩᱜᱩᱞ ᱯᱳᱭᱞᱳ ᱨᱮ ᱡᱟᱦᱟᱸ ᱥᱟᱱᱛᱟᱲᱤ ᱠᱟᱱᱟ, ᱥᱟᱱᱛᱟᱲᱤ ᱞᱮᱝᱜᱩᱭᱮᱡᱽ ᱫᱚ ᱢᱟᱲᱟᱝ ᱫᱚ ᱜᱩᱜᱩᱞ ᱨᱮ ᱥᱟᱯᱳᱨᱴ ᱵᱟᱭ ᱛᱟᱦᱮᱸ ᱠᱟᱱᱟ᱾ ᱟᱨ ᱤᱧ ᱣᱤᱠᱤᱯᱤᱰᱤᱭᱟ ᱨᱤᱱᱤᱡ ᱢᱤᱫᱴᱤᱡ ᱢᱮᱢᱵᱟᱨ ᱠᱟᱹᱱᱟᱹᱧ᱾ ᱛᱚ ᱣᱤᱠᱤᱯᱤᱰᱤᱭᱟ ᱨᱮ ᱡᱚᱭᱮᱱ ᱠᱟᱛᱮ ᱟᱹᱰᱤ ᱵᱷᱚᱨᱟ ᱡᱤᱱᱤᱥᱤᱧ ᱵᱟᱲᱟᱭ ᱠᱮᱜᱼᱟ, ᱴᱮᱠᱱᱤᱠᱟᱞ ᱨᱤᱞᱮᱴᱮᱰ ᱟᱭᱰᱤᱭᱟᱥ ᱚᱸᱰᱮ ᱠᱷᱚᱱᱤᱧ ᱧᱟᱢ ᱠᱮᱜᱼᱟ᱾ ᱤᱱᱟᱹ ᱛᱟᱭᱱᱚᱢ ᱚᱱᱠᱟᱜᱮ ᱢᱤᱫᱴᱟᱝ ᱠᱮᱢᱯᱮᱱ ᱠᱚ ᱪᱟᱹᱞᱩ ᱞᱮᱫᱼᱟ ᱜᱩᱜᱩᱞ᱾ ᱜᱩᱜᱩᱞ ᱢᱤᱫᱴᱮᱡ ᱚᱱᱠᱟᱜᱮ ᱮᱵᱷᱨᱤ ᱤᱭᱟᱨ, ᱡᱚᱛᱚ ᱥᱮᱨᱢᱟ, ᱥᱮᱨᱢᱟ ᱯᱤᱪᱷᱟᱹ ᱢᱤᱫᱴᱟᱝ ᱠᱮᱢᱯᱮᱱ ᱮ ᱠᱚᱨᱟᱣᱟ᱾ ᱛᱚ ᱚᱱᱟ ᱠᱮᱢᱯᱮᱱ ᱤᱧ ᱡᱚᱭᱮᱱ ᱠᱮᱜᱼᱟ᱾ ᱟᱨ ᱚᱱᱟ ᱫᱚ ᱯᱷᱮᱥᱵᱩᱠ ᱢᱟᱫᱽᱫᱷᱚᱢ ᱛᱮ ᱚᱱᱟ ᱵᱟᱲᱟᱭ ᱦᱩᱭᱱᱟ ᱡᱮ ᱱᱚᱝᱠᱟ ᱠᱮᱢᱯᱮᱱᱥ ᱠᱚ ᱮᱢᱟᱱ ᱠᱚ ᱜᱩᱜᱩᱞ ᱵᱷᱚᱞᱮᱱᱴᱤᱭᱟᱨᱤᱝ ᱴᱟᱥᱠ ᱠᱤᱝᱵᱟ ᱮᱠᱴᱤᱵᱷᱤᱴᱤ ᱚᱱᱠᱟ ᱮᱢᱚᱜ ᱠᱟᱱᱟ ᱢᱮᱱᱛᱮ᱾ ᱚᱱᱟ ᱯᱷᱮᱥᱵᱩᱠ, ᱟᱠᱚᱣᱟᱜ ᱢᱤᱫᱴᱮᱱ ᱯᱷᱮᱥᱵᱩᱠ ᱯᱮᱡᱽ ᱢᱮᱱᱟᱜᱼᱟ, ᱜᱩᱜᱩᱞ ᱠᱨᱟᱣᱩᱰ ᱥᱳᱨᱥ ᱢᱮᱱᱛᱮ᱾ ᱛᱟᱨᱯᱚᱨᱮ ᱚᱱᱟ ᱵᱚᱞᱚ ᱠᱟᱛᱮ ᱛᱤᱱᱟᱹᱜ ᱜᱟᱱ ᱤᱵᱷᱮᱱᱴ ᱠᱚᱧ ᱡᱚᱭᱮᱱ ᱠᱮᱜᱼᱟ, ᱠᱚᱱᱴᱨᱤᱵᱤᱭᱩᱴ ᱤᱧ ᱮᱢ ᱠᱮᱜᱼᱟ, ᱠᱚᱱᱴᱨᱤᱵᱤᱭᱩᱥᱚᱱ ᱮᱢ ᱦᱩᱭᱱᱟ, ᱤᱱᱴᱟᱨᱮᱥᱴ ᱚᱱᱠᱟ ᱦᱩᱭᱱᱟ᱾ ᱟᱨ ᱩᱱᱠᱩ ᱠᱚᱱᱴᱨᱤᱵᱤᱭᱩᱴ ᱞᱟᱹᱜᱤᱫ ᱛᱮ ᱢᱤᱫᱴᱟᱝ ᱮᱯᱞᱤᱠᱮᱥᱚᱱ ᱠᱚ ᱤᱭᱩᱡᱟ, ᱮᱯᱞᱤᱠᱮᱥᱚᱱ, ᱚᱱᱟ ᱫᱚ ᱦᱩᱭᱱᱟ ᱜᱩᱜᱚᱞ ᱠᱨᱟᱣᱩᱰᱥᱳᱨᱥ ᱮᱯ, ᱚᱱᱟ ᱫᱚ ᱯᱞᱮ ᱥᱴᱳᱨ ᱨᱮ ᱧᱟᱢᱚᱜ ᱠᱟᱱᱟ᱾ ᱟᱨ ᱚᱱᱟ ᱰᱟᱣᱩᱱᱞᱳᱰ ᱠᱟᱛᱮ ᱚᱱᱟ ᱮᱯ ᱵᱷᱤᱛᱨᱤ ᱯᱮ ᱵᱚᱞᱚᱱ ᱠᱷᱟᱱ ᱟᱹᱰᱤ ᱵᱟᱨᱟ ᱚᱱᱠᱟ ᱮᱠᱴᱤᱵᱷᱤᱴᱤ ᱛᱟᱦᱮᱱᱟ᱾ ᱮᱠᱡᱟᱢᱯᱚᱞ, ᱤᱢᱮᱡᱽ ᱴᱟᱥᱠ, ᱢᱟᱱᱮ ᱤᱢᱮᱡᱽ ᱴᱟᱥᱠ ᱢᱮᱱᱟᱜᱼᱟ, ᱢᱤᱫᱴᱮᱱ ᱴᱨᱟᱱᱥᱞᱮᱥᱚᱱ ᱴᱟᱥᱠ ᱦᱩᱭᱱᱟ, ᱢᱤᱫᱴᱮᱱ validation task, handwriting task, OCR task, ᱢᱟᱱᱮ ᱟᱹᱰᱤ ᱵᱟᱨᱟ ᱚᱱᱠᱟ ᱴᱟᱥᱠ ᱢᱟᱱᱮ ᱛᱟᱦᱮᱱ ᱠᱟᱱᱟ᱾ ᱛᱚ ᱩᱱ ᱡᱚᱦᱚᱜ ᱫᱚ ᱚᱱᱠᱟ ᱤᱭᱟᱹ ᱵᱟᱝ ᱛᱟᱦᱮᱸ ᱠᱟᱱᱟ ᱡᱮ ᱠᱨᱮᱡᱽ ᱵᱟᱝ ᱛᱟᱦᱮᱸ ᱠᱟᱱᱟ ᱩᱱᱟᱹᱜ ᱡᱮ ᱥᱟᱱᱛᱟᱲᱤ ᱚᱱᱟ ᱪᱮᱫ ᱞᱮᱠᱟ ᱵᱚᱱ ᱥᱮᱞᱮᱫ ᱦᱚᱪᱚᱭᱟ ᱮᱯ ᱨᱮ᱾ ᱯᱷᱟᱥᱴ ᱫᱚ ᱚᱱᱠᱟᱜᱮ ᱢᱚᱡᱽ ᱞᱮᱠᱟ ᱜᱮ ᱚᱱᱠᱟ ᱜᱮᱧ ᱡᱚᱭᱮᱱ ᱞᱮᱫᱟ᱾ ᱚᱱᱠᱟ ᱜᱮ ᱡᱚᱭᱮᱱ ᱠᱟᱛᱮ ᱠᱚᱱᱴᱨᱤᱵᱤᱭᱩᱴ ᱮᱫ ᱛᱟᱦᱮᱸᱫ ᱟᱹᱛᱷᱟᱹᱲᱤ ᱜᱮ᱾ ᱛᱚ ᱚᱱᱠᱟ ᱛᱮᱜᱮᱧ ᱴᱚᱯ ᱞᱮᱵᱮᱞ ᱠᱚᱱᱴᱨᱤᱵᱤᱭᱩᱴᱚᱨ ᱤᱧ ᱥᱮᱴᱮᱨ ᱮᱱᱟ᱾ ᱟᱨ ᱤᱧ ᱵᱮᱥᱤᱠᱟᱞᱤ ᱦᱤᱱᱫᱤ ᱟᱨ ᱤᱝᱞᱤᱥ ᱞᱮᱝᱜᱩᱭᱮᱡᱽ ᱨᱤᱧ ᱠᱚᱱᱴᱨᱤᱵᱤᱭᱩᱴ ᱮᱫ ᱛᱟᱦᱮᱸᱫ᱾ ᱛᱟᱨᱯᱚᱨᱮ ᱤᱱᱟᱹ ᱛᱟᱭᱱᱚᱢ ᱤᱧ ᱴᱚᱯ ᱠᱚᱱᱴᱨᱤᱵᱤᱭᱩᱴᱚᱨ ᱦᱮᱡ ᱮᱱ ᱠᱷᱟᱱ ᱤᱧ ᱢᱤᱫᱴᱟᱝ ᱤᱢᱮᱞ ᱠᱚ ᱮᱢᱟᱫᱤᱧᱟ, ᱤᱢᱮᱞ ᱠᱚ ᱠᱩᱞ ᱟᱫᱤᱧᱟ᱾ ᱚᱱᱟ ᱤᱢᱮᱞ ᱨᱮ ᱛᱟᱦᱮᱸ ᱠᱟᱱᱟ ᱡᱮ ᱟᱢ ᱢᱤᱫᱴᱟᱝ ᱤᱵᱷᱮᱱᱴ ᱟᱢ ᱛᱮᱜᱮ ᱦᱳᱥᱴ ᱢᱮ᱾ ᱟᱢ ᱡᱩᱫᱤ ᱟᱢ ᱛᱮᱜᱮᱢ ᱦᱳᱥᱴ ᱠᱷᱟᱱ ᱟᱢ ᱟᱨᱦᱚᱸ ᱟᱭᱢᱟ ᱦᱚᱲᱮᱢ ᱱᱚᱣᱟ ᱵᱟᱵᱚᱛ ᱮᱢ ᱵᱟᱲᱟᱭ ᱦᱚᱪᱚ ᱠᱚᱣᱟ᱾ ᱛᱚ ᱤᱱᱟᱹ ᱛᱟᱭᱱᱚᱢ ᱡᱮᱦᱮᱛᱩ ᱤᱧ ᱢᱤᱫᱴᱟᱝ ᱥᱟᱭ ᱱᱮᱪᱟᱨ ᱨᱤᱱᱤᱡ, ᱢᱟᱱᱮ ᱥᱟᱭ ᱱᱮᱪᱟᱨ ᱛᱟᱦᱮᱸ ᱠᱟᱱ ᱛᱤᱧᱟᱹ, ᱛᱚ ᱩᱱᱟᱹᱜ ᱫᱚ ᱵᱟᱹᱧ ᱫᱤᱞ ᱞᱮᱫᱼᱟ᱾ ᱵᱟ ᱛᱟᱭᱚᱢ ᱛᱮ ᱪᱤᱱᱛᱟ ᱵᱟᱲᱟ ᱠᱮᱫ ᱟᱹᱧ ᱡᱮ ᱛᱤᱱᱟᱹᱜ ᱫᱤᱱ ᱱᱚᱝᱠᱟ ᱥᱟᱭ ᱠᱟᱛᱮᱢ ᱛᱟᱦᱮᱱᱟ, ᱩᱠᱩ ᱠᱟᱛᱮᱢ ᱛᱟᱦᱮᱱᱟ᱾ ᱠᱟᱹᱴᱤᱡ ᱟᱢ, ᱩᱱ ᱡᱚᱠᱷᱚᱱ ᱥᱴᱩᱰᱮᱱᱴ ᱤᱧ ᱛᱟᱦᱮᱸ ᱠᱟᱱᱟ, ᱯᱞᱟᱥ 3 ᱞᱟᱥᱴ ᱤᱭᱟᱨ ᱪᱟᱹᱞᱩ, ᱢᱟᱱᱮ ᱯᱞᱟᱥ 3 ᱞᱟᱥᱴ ᱤᱭᱟᱨ ᱛᱟᱦᱮᱸ ᱠᱟᱱᱟ᱾ ᱟᱨ ᱩᱱ ᱡᱚᱠᱷᱚᱱ ᱛᱟᱨᱯᱚᱨᱮ ᱚᱱᱟ ᱮᱠᱥᱮᱯᱴ ᱠᱮᱫᱟᱹᱧ ᱚᱱᱟ ᱢᱤᱴᱤᱝ᱾ ᱟᱨ ᱵᱮᱥᱤᱠᱟᱞᱤ ᱱᱚᱣᱟ ᱢᱤᱴᱤᱝ ᱡᱟᱦᱟᱸᱭ ᱠᱚᱨᱟᱣᱟᱭ, ᱟᱨ ᱮᱴᱞᱤᱥᱴ ᱢᱤᱫᱴᱟᱝ ᱢᱤᱴᱤᱝ ᱡᱩᱫᱤ ᱱᱤᱡᱮᱛᱮᱢ ᱦᱳᱥᱴᱟ ᱟᱨ ᱟᱢᱟᱜ ᱚᱱᱰᱟᱨ ᱨᱮ ᱦᱚᱲᱮᱢ ᱫᱚᱦᱚ ᱠᱚᱣᱟ, ᱮᱱᱠᱷᱟᱱ ᱟᱢ ᱢᱤᱫᱴᱟᱝ ᱤᱱᱯᱷᱞᱩᱭᱮᱱᱥᱟᱨ ᱨᱮᱭᱟᱜ, ᱢᱤᱫᱴᱟᱝ ᱤᱱᱯᱷᱞᱩᱭᱮᱱᱥᱟᱨ ᱨᱮᱭᱟᱜ ᱦᱤᱥᱟᱹᱵ ᱛᱮᱠᱚ ᱤᱫᱤ ᱢᱮᱭᱟ᱾ ᱤᱱᱯᱷᱞᱩᱭᱮᱱᱥᱟᱨ ᱫᱚ ᱦᱩᱭᱱᱟ ᱠᱚ ᱩᱱᱠᱩ ᱡᱟᱦᱟᱸᱭ ᱠᱤ ᱩᱱᱠᱩ ᱢᱮᱱ, ᱡᱟᱦᱟᱸ ᱚᱱᱟ ᱜᱩᱜᱚᱞ ᱡᱟᱦᱟᱸ ᱯᱨᱚᱰᱟᱠᱴ ᱦᱤᱡᱩᱜ ᱠᱟᱱᱟ, ᱚᱱᱟ ᱠᱚ ᱡᱟᱦᱟᱸ ᱪᱮᱠᱤᱝ ᱠᱤᱝᱵᱟ ᱚᱱᱟ ᱨᱮᱭᱟᱜ ᱯᱷᱤᱰᱵᱮᱠ, ᱠᱤᱝᱵᱟ ᱜᱩᱜᱚᱞ ᱡᱟᱦᱟᱸ ᱯᱨᱚᱰᱟᱠᱴ ᱮ ᱨᱤᱞᱤᱡᱽ ᱢᱟᱲᱟᱝ ᱨᱮ ᱱᱩᱠᱩ ᱤᱱᱯᱷᱞᱩᱭᱮᱱᱥᱟᱨ, ᱢᱟᱱᱮ ᱤᱱᱯᱷᱞᱩᱭᱮᱱᱥᱟᱨ ᱠᱚ ᱚᱱᱟ ᱮᱠᱥᱯᱮᱨᱤᱢᱮᱱᱴ ᱞᱟᱹᱜᱤᱫ ᱛᱮ ᱮᱢᱟ ᱠᱚᱣᱟ᱾ ᱛᱚ ᱤᱱᱯᱷᱞᱩᱭᱮᱱᱥᱟᱨ ᱟᱹᱰᱤ ᱢᱟᱨᱟᱝ ᱨᱳᱞ ᱠᱟᱱᱟ᱾ ᱛᱚ ᱢᱤᱴᱤᱝ ᱤᱧ ᱠᱚᱨᱟᱣ ᱠᱮᱜᱼᱟ᱾ ᱛᱚ ᱚᱱᱠᱟ ᱜᱮ ᱜᱟᱛᱮ ᱠᱚ ᱤᱭᱟᱹ ᱠᱚ ᱛᱟᱦᱮᱸ ᱠᱟᱱᱟ, ᱩᱱᱠᱩ ᱥᱟᱞᱟᱜ ᱡᱚᱲᱟᱣ ᱦᱩᱭᱱᱟ, ᱩᱱᱠᱩ ᱥᱟᱞᱟᱜ ᱛᱮ ᱚᱱᱠᱟ ᱢᱤᱴᱤᱝ ᱠᱚ ᱠᱚᱨᱟᱣ ᱦᱩᱭᱱᱟ᱾ ᱛᱟᱨᱯᱚᱨᱮ ᱩᱱ ᱡᱚᱦᱚᱜ ᱢᱤᱫᱴᱟᱝ ᱟᱭᱰᱤᱭᱟ ᱦᱮᱡ ᱮᱱᱟ ᱡᱮ ᱟᱵᱚ ᱥᱟᱱᱛᱟᱲᱤ ᱵᱷᱟᱥᱟ ᱡᱩᱫᱤ ᱜᱩᱜᱚᱞ ᱮ ᱥᱟᱯᱳᱨᱴ ᱠᱷᱟᱱ ᱫᱚ ᱟᱹᱰᱤ ᱱᱟᱯᱟᱭ ᱦᱤᱡᱩᱜᱼᱟ᱾ ᱪᱮᱫᱟᱜ ᱪᱮ ᱜᱩᱜᱚᱞ ᱨᱮ ᱟᱹᱰᱤ ᱢᱟᱨᱟᱝ ᱯᱨᱚᱰᱟᱠᱴ ᱢᱮᱱᱟᱜᱼᱟ ᱟᱨ ᱚᱞ ᱪᱤᱠᱤ ᱨᱮᱭᱟᱜ ᱦᱚᱸ ᱥᱟᱯᱳᱨᱴ ᱴᱷᱤᱠ ᱥᱮ ᱵᱟᱭ ᱦᱩᱭᱩᱜ ᱠᱟᱱ ᱛᱟᱦᱮᱸᱫ᱾ ᱟᱨ ᱣᱤᱠᱤᱯᱤᱰᱤᱭᱟ ᱦᱚᱸ ᱩᱱ ᱡᱚᱦᱚᱜ ᱞᱮ ᱠᱚᱱᱴᱨᱤᱵᱤᱭᱩᱴ ᱮᱫ ᱛᱟᱦᱮᱸᱫ, ᱢᱮᱥᱤᱱ ᱴᱨᱟᱱᱥᱞᱮᱥᱚᱱ ᱦᱚᱸ ᱟᱹᱰᱤ ᱤᱥᱩ ᱛᱟᱦᱮᱸ ᱠᱟᱱᱟ᱾ ᱟᱨ ᱟᱞᱮᱭᱟᱜ ᱵᱟᱹᱱᱩᱜ ᱩᱛᱟᱹᱨ ᱜᱮ ᱛᱟᱦᱮᱸ ᱠᱟᱱᱟ᱾ ᱟᱪᱪᱷᱟ, ᱠᱟᱛᱷᱟ ᱢᱟ ᱚᱱᱟ, ᱱᱚᱣᱟ ᱫᱚ ᱚᱱᱟ ᱢᱟᱲᱟᱝ ᱨᱮ ᱯᱷᱮᱥᱵᱩᱠ ᱱᱟᱦᱟᱜ ᱢᱚᱰᱮᱞ ᱮ ᱨᱤᱞᱤᱡᱽ ᱠᱮᱜᱼᱟ, ᱛᱟᱨᱯᱚᱨᱮ ᱚᱱᱟ ᱫᱚ ᱤᱢᱯᱚᱨᱴᱮᱱᱥ ᱵᱩᱡᱷᱟᱹᱣ ᱮᱱᱟ ᱢᱮᱥᱤᱱ ᱴᱨᱟᱱᱥᱞᱮᱥᱚᱱ ᱪᱮᱫ ᱠᱟᱱᱟ᱾ ᱛᱟᱨᱯᱚᱨᱮ ᱤᱱᱟᱹ ᱛᱟᱭᱱᱚᱢ ᱟᱹᱰᱤ ᱢᱟᱨᱟᱝ ᱢᱤᱴᱤᱝ ᱞᱮ ᱠᱚᱨᱟᱣ ᱠᱮᱜᱼᱟ᱾ ᱟᱥᱣᱤᱱᱤ ᱫᱟᱫᱟ ᱛᱟᱨᱯᱚᱨᱮ ᱤᱧ ᱮᱯᱨᱳᱪ ᱠᱮᱫᱮᱭᱟ, ᱩᱱᱤ ᱣᱤᱠᱤᱯᱤᱰᱤᱭᱟ ᱨᱤᱱᱤᱡ ᱮᱰᱢᱤᱱ ᱠᱟᱱᱟᱭ᱾ ᱛᱟᱨᱯᱚᱨᱮ ᱥᱩᱠᱩ ᱫᱟᱫᱟ ᱢᱮᱱᱟᱜ ᱠᱤᱱᱟ, ᱩᱱᱠᱤᱱ ᱥᱟᱞᱟᱜ ᱦᱚᱸ ᱡᱚᱲᱟᱣ ᱦᱩᱭᱱᱟ᱾ ᱚᱱᱠᱟᱜᱮ ᱟᱞᱮ ᱣᱤᱠᱤᱯᱤᱰᱤᱭᱟ ᱵᱷᱤᱛᱨᱤ ᱨᱮ ᱡᱟᱦᱟᱸ ᱛᱤᱱᱟᱹᱜ ᱚᱱᱠᱟ ᱢᱮᱢᱵᱟᱨ ᱢᱮᱱᱟᱜ ᱞᱮᱭᱟ, ᱩᱱᱠᱩ ᱥᱟᱞᱟᱜ ᱛᱮ ᱡᱚᱲᱟᱣ ᱦᱩᱭᱱᱟ ᱟᱨ ᱢᱤᱴᱤᱝ ᱞᱮ ᱠᱚᱨᱟᱣ ᱠᱮᱜᱼᱟ, ᱚᱱᱞᱟᱭᱤᱱ ᱢᱤᱴᱤᱝ ᱠᱚ᱾ ᱱᱤᱛ ᱦᱟᱹᱵᱤᱡ ᱛᱮ ᱱᱚᱴᱟ ᱜᱟᱱ ᱢᱤᱴᱤᱝ ᱞᱮ ᱠᱚᱨᱟᱣ ᱠᱟᱜᱼᱟ ᱟᱨ ᱵᱟᱨᱭᱟ ᱚᱯᱷᱞᱟᱭᱤᱱ ᱢᱤᱴᱤᱝ ᱞᱮ ᱠᱚᱨᱟᱣ ᱠᱟᱜᱼᱟ᱾ ᱛᱟᱨᱯᱚᱨᱮ ᱤᱱᱟᱹ ᱛᱟᱭᱱᱚᱢ ᱟᱹᱰᱤ ᱢᱟᱨᱟᱝ ᱠᱚᱱᱴᱨᱤᱵᱤᱭᱩᱥᱚᱱᱥ ᱞᱮ ᱮᱢ ᱠᱮᱜᱼᱟ᱾ ᱠᱚᱱᱴᱨᱤᱵᱤᱭᱩᱥᱚᱱᱥ ᱮᱢ ᱠᱟᱛᱮ ᱨᱮᱦᱚᱸ ᱟᱞᱮ ᱴᱟᱨᱜᱮᱴ ᱫᱚ ᱵᱟᱞᱮ ᱥᱮᱴᱮᱨ ᱫᱟᱲᱮᱭᱟᱜ ᱠᱟᱱ ᱛᱟᱦᱮᱸᱫ, ᱪᱮᱫᱟᱜ ᱪᱮ ᱡᱟᱦᱟᱸ ᱛᱤᱱᱟᱹᱜ ᱠᱚᱱᱴᱨᱤᱵᱤᱭᱩᱥᱚᱱᱥ ᱱᱚᱣᱟ ᱨᱮ ᱟᱞᱮ ᱞᱮ ᱠᱚᱨᱟᱣᱟ, ᱚᱱᱟ ᱠᱚ ᱡᱚᱛᱚ ᱯᱩᱨᱟᱹ ᱯᱤᱭᱳᱨᱞᱤ ᱵᱷᱚᱞᱮᱱᱴᱤᱭᱟᱨᱤᱝ ᱜᱮᱭᱟ᱾ ᱚᱱᱟ ᱨᱮ ᱯᱩᱭᱥᱟᱹ ᱠᱚᱫᱚ, ᱢᱟᱱᱮ ᱯᱩᱭᱥᱟᱹ ᱫᱚ ᱵᱟᱠᱚ ᱮᱢᱚᱜᱼᱟ᱾ ᱟᱨ ᱱᱚᱝᱠᱟᱱ ᱠᱟᱹᱢᱤ ᱨᱮᱫᱚ ᱟᱹᱰᱤ ᱢᱟᱨᱟᱝ ᱴᱟᱠᱟ ᱛᱟᱦᱮᱱᱟ᱾ ᱟᱯᱮ ᱡᱩᱫᱤ ᱛᱷᱟᱨᱰ ᱯᱟᱨᱴᱤ ᱵᱷᱮᱱᱰᱚᱨ ᱴᱷᱮᱱ ᱯᱮ ᱪᱟᱞᱟᱜᱼᱟ, ᱯᱟᱨ ᱣᱟᱨᱠ ᱦᱤᱥᱟᱹᱵ ᱛᱮ ᱮᱴᱞᱤᱥᱴ 5000 ᱜᱟᱱ ᱛᱟᱦᱮᱱᱟ ᱚᱱᱟ ᱯᱩᱭᱥᱟᱹ᱾ ᱛᱚ ᱚᱱᱟ ᱪᱮᱫ ᱡᱟᱦᱟᱸ ᱛᱤᱱᱟᱹᱜ ᱠᱟᱹᱢᱤ ᱞᱮ ᱠᱚᱨᱟᱣᱮᱫ ᱛᱟᱦᱮᱸᱫ, ᱚᱱᱟ ᱡᱚᱛᱚ ᱫᱚ ᱯᱩᱨᱟᱹ ᱚᱱᱟᱨᱮ ᱯᱷᱨᱤ ᱛᱟᱦᱮᱸ ᱠᱟᱱᱟ, ᱢᱟᱱᱮ ᱵᱷᱚᱞᱮᱱᱴᱤᱭᱟᱨᱤᱝ ᱦᱤᱥᱟᱹᱵ ᱨᱮ ᱛᱟᱦᱮᱸ ᱠᱟᱱᱟ᱾ ᱛᱚ ᱟᱹᱰᱤ ᱢᱟᱨᱟᱝ ᱯᱨᱚᱵᱞᱮᱢ ᱞᱮ ᱯᱷᱮᱥ ᱠᱮᱜᱼᱟ, ᱠᱚᱱᱴᱨᱤᱵᱤᱭᱩᱴᱟᱨᱥ ᱵᱟᱞᱮ ᱧᱟᱢ ᱞᱮᱫ ᱠᱚᱣᱟ᱾ ᱟᱨ ᱥᱴᱩᱰᱮᱱᱴ ᱡᱟᱦᱟᱸ ᱛᱤᱱᱟᱹᱜ ᱢᱮᱡᱚᱨ ᱠᱚᱱᱴᱨᱤᱵᱤᱭᱩᱥᱚᱱ ᱛᱟᱦᱮᱸ ᱠᱟᱱᱟ, ᱥᱴᱩᱰᱮᱱᱴ ᱠᱷᱚᱱ ᱞᱮ ᱧᱟᱢ ᱠᱮᱜᱼᱟ᱾ ᱥᱠᱩᱞ ᱞᱮ ᱪᱟᱞᱟᱣ ᱮᱱᱟ, ᱤᱭᱩᱱᱤᱵᱷᱟᱨᱥᱤᱴᱤ ᱞᱮ ᱪᱟᱞᱟᱣ ᱮᱱᱟ, ᱡᱟᱦᱟᱸ ᱥᱟᱱᱛᱟᱲᱤ ᱤᱵᱷᱮᱱᱴ ᱦᱩᱭᱩᱜ ᱠᱟᱱ ᱛᱟᱦᱮᱸᱫ, ᱥᱴᱚᱞ ᱛᱮᱭᱟᱨ ᱠᱟᱛᱮ ᱱᱤᱡᱮᱨ ᱮᱠᱥᱯᱮᱱᱥ ᱨᱮ ᱟᱞᱮ ᱞᱮ ᱠᱚᱨᱟᱣ ᱵᱟᱲᱟ ᱠᱮᱜᱼᱟ, ᱠᱚᱱᱴᱨᱤᱵᱤᱭᱩᱥᱚᱱᱥ ᱞᱮ ᱮᱢ ᱠᱮᱜᱼᱟ᱾ ᱟᱨ ᱚᱱᱠᱟᱛᱮ ᱪᱟᱹᱞᱩ ᱠᱟᱱᱟ᱾ ᱤᱱᱟᱹ ᱛᱟᱭᱱᱚᱢ ᱠᱟᱹᱢᱤ ᱫᱚ ᱯᱩᱨᱟᱹ ᱵᱚᱱᱫ ᱛᱟᱦᱮᱸ ᱠᱟᱱᱟ, ᱢᱤᱫ ᱥᱮᱨᱢᱟ ᱜᱟᱱ ᱵᱟᱞᱮ ᱠᱚᱱᱴᱨᱤᱵᱤᱭᱩᱴ ᱞᱮᱫᱼᱟ᱾ ᱟᱨ ᱤᱱᱟᱹ ᱛᱟᱭᱱᱚᱢ ᱞᱮᱴᱤᱱ ᱚᱞᱪᱤᱠᱤ ᱛᱮ, ᱥᱚᱨᱤ, ᱥᱟᱱᱛᱟᱲᱤ ᱞᱮᱴᱤᱱ ᱚᱰᱚᱠ ᱮᱱ ᱠᱷᱟᱱ ᱟᱞᱮ ᱟᱹᱰᱤ ᱜᱟᱱ ᱞᱮ ᱥᱟᱨᱯᱨᱟᱭᱤᱡᱽ ᱮᱱᱟ ᱡᱮ ᱟᱞᱮ ᱢᱟ ᱞᱮᱴᱤᱱ ᱛᱮᱢᱟ ᱩᱱᱟᱹᱜ ᱵᱟᱞᱮ ᱠᱚᱱᱴᱨᱤᱵᱤᱭᱩᱴ ᱟᱠᱟᱫᱼᱟ, ᱟᱨ ᱡᱟᱦᱟᱸ ᱛᱤᱱᱟᱹᱜ ᱤᱵᱷᱮᱱᱴ ᱞᱮ ᱠᱚᱨᱟᱣ ᱟᱠᱟᱫᱼᱟ ᱚᱞᱪᱤᱠᱤ ᱛᱮ ᱦᱩᱭ ᱠᱟᱱᱟ᱾ ᱢᱮᱱᱠᱷᱟᱱ ᱟᱹᱰᱤ ᱜᱟᱱ ᱨᱟᱹᱜᱤ ᱦᱚᱸ ᱵᱩᱡᱷᱟᱹᱣ ᱮᱱᱟ ᱡᱮ ᱟᱞᱮᱭᱟᱜ ᱠᱟᱛᱷᱟ ᱵᱟᱠᱚ ᱟᱸᱡᱚᱢ ᱞᱮᱫᱼᱟ᱾ ᱛᱚ ᱟᱞᱮ ᱦᱚᱸ ᱥᱚᱯᱚᱛ ᱞᱮ ᱤᱫᱤ ᱠᱮᱫᱼᱟ ᱡᱮ ᱵᱟᱝ, ᱟᱨ ᱵᱟᱞᱮ ᱠᱚᱱᱴᱨᱤᱵᱤᱭᱩᱴᱟ ᱜᱩᱜᱚᱞ ᱴᱷᱮᱱ᱾ ᱟᱨ ᱢᱮᱱᱠᱷᱟᱱ ᱚᱱᱟ ᱢᱮᱥᱮᱡᱽ ᱠᱞᱤᱭᱟᱨ ᱪᱟᱞᱟᱣ ᱠᱟᱱᱟ᱾ ᱟᱨ ᱡᱟᱛᱮ ᱢᱮᱥᱮᱡᱽ ᱠᱚ ᱟᱲᱟᱜ ᱠᱮᱜᱼᱟ ᱡᱮ ᱥᱟᱱᱛᱟᱲᱤ ᱞᱮᱴᱤᱱ ᱨᱮ ᱜᱩᱜᱚᱞ ᱴᱨᱟᱱᱥᱞᱮᱴ ᱥᱟᱯᱳᱨᱴ ᱢᱮᱱᱟᱜᱼᱟ, ᱤᱱᱟᱹ 3 ᱪᱟᱸᱫᱚ ᱵᱷᱤᱛᱤᱨ ᱨᱮ ᱚᱞ ᱪᱤᱠᱤ ᱠᱚ ᱨᱤᱞᱤᱡᱽ ᱠᱮᱜᱼᱟ, ᱯᱟᱵᱽᱞᱤᱥ ᱠᱮᱜᱼᱟ᱾ ᱟᱨ ᱱᱤᱛᱚᱜ ᱟᱹᱰᱤ ᱨᱟᱹᱥᱠᱟᱹ ᱞᱮ ᱢᱮᱱᱟᱜ ᱞᱮᱭᱟ ᱡᱮ ᱮᱴᱞᱤᱥᱴ ᱥᱟᱯᱳᱨᱴ ᱦᱮᱡ ᱮᱱᱟ᱾ ᱟᱨ ᱟᱹᱰᱤ ᱢᱟᱨᱟᱝ ᱰᱤᱡᱤᱴᱟᱞ ᱯᱞᱟᱴᱯᱷᱚᱨᱢ ᱨᱮ ᱱᱚᱣᱟ ᱢᱤᱫᱴᱤᱡ ᱵᱚᱱ ᱢᱮᱱ ᱫᱟᱲᱮᱭᱟᱜᱼᱟ ᱠᱨᱟᱱᱛᱤ ᱵᱚᱱ ᱢᱮᱱ ᱫᱟᱲᱮᱭᱟᱜᱼᱟ ᱦᱮᱡ ᱮᱱᱟ᱾ ᱟᱹᱰᱤ ᱢᱟᱨᱟᱝ ᱢᱤᱫᱴᱟᱝ ᱞᱤᱯ ᱵᱚᱱ ᱤᱫᱤ ᱠᱮᱜᱼᱟ, ᱟᱹᱰᱤ ᱢᱟᱨᱟᱝ ᱥᱴᱮᱯ ᱵᱚᱱ ᱤᱫᱤ ᱠᱮᱜᱼᱟ ᱜᱩᱜᱚᱞ᱾ ᱛᱚ ᱱᱚᱣᱟ ᱠᱟᱱᱟ ᱡᱟᱨᱱᱤ ᱠᱟᱱᱟ᱾ ᱟᱨ ᱥᱟᱱᱛᱟᱲᱤ ᱵᱷᱟᱥᱟ ᱪᱮᱫ ᱞᱮᱠᱟ ᱰᱤᱡᱤᱴᱟᱞ ᱯᱷᱤᱞᱰ ᱨᱮ ᱪᱮᱫ ᱞᱮᱠᱟ ᱵᱚᱱ, ᱢᱟᱱᱮ ᱚᱱᱟ ᱪᱮᱫ ᱞᱮᱠᱟ ᱵᱚᱱ ᱰᱮᱵᱷᱞᱚᱯᱟ, ᱚᱱᱟ ᱪᱮᱛᱟᱱ ᱨᱤᱧ ᱠᱟᱹᱢᱤ ᱠᱟᱱᱟ᱾ ᱟᱨ ᱥᱩᱠᱩ ᱫᱟᱫᱟ ᱦᱚᱸ ᱚᱱᱠᱟ ᱟᱹᱰᱤ ᱵᱷᱚᱨᱟ ᱠᱚᱱᱴᱨᱤᱵᱤᱭᱩᱥᱚᱱ ᱢᱮᱱᱟᱜ ᱛᱟᱭᱟ, ᱟᱨᱦᱚᱸ ᱟᱹᱰᱤ ᱜᱟᱱ ᱦᱚᱲ ᱢᱮᱱᱟᱜ ᱠᱚᱣᱟ᱾ ᱛᱚ ᱱᱚᱣᱟ ᱯᱤᱪᱷᱮ ᱨᱮ ᱮᱠᱟᱞ, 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 ᱜᱚᱢᱠᱮ᱾ ᱥᱩᱠᱩ ᱜᱚᱢᱠᱮ ᱴᱷᱮᱱ ᱠᱷᱚᱱᱟᱜ ᱦᱟᱸᱜ ᱵᱚᱱ ᱵᱟᱲᱟᱭᱟ, ᱜᱚᱢᱠᱮ, ᱛᱤᱱᱟᱹᱜ ᱥᱟᱞ ᱢᱟᱲᱟᱝ ᱠᱷᱚᱱᱟᱜ ᱱᱚᱜᱼᱚ ᱱᱚᱣᱟ ᱠᱟᱹᱢᱤ ᱠᱚᱫᱚ ᱯᱮ ᱠᱟᱹᱢᱤᱭᱮᱫᱟ ᱟᱨ ᱱᱚᱣᱟ ᱵᱷᱚᱞᱮᱱᱴᱟᱨᱤ ᱞᱮᱠᱟᱛᱮ, ᱢᱟᱱᱮ ᱯᱷᱨᱤ ᱯᱷᱨᱤ ᱛᱮᱯᱮ, ᱢᱤᱫ ᱠᱟᱛᱷᱟ ᱛᱮ ᱢᱮᱱ ᱜᱟᱱᱚᱜᱼᱟ, ᱟᱵᱚ ᱵᱚᱱ ᱵᱩᱡᱽ ᱫᱟᱲᱮᱭᱟᱜᱼᱟ, ᱚᱱᱟ ᱫᱚ ᱯᱷᱨᱤ ᱛᱮᱠᱚ ᱠᱟᱹᱢᱤᱭᱮᱫ ᱛᱟᱦᱮᱸᱫ᱾ ᱛᱤᱱᱟᱹᱜ ᱥᱟᱞ ᱢᱟᱲᱟᱝ ᱠᱷᱚᱱ ᱱᱚᱣᱟ ᱠᱚᱯᱮ ᱠᱟᱹᱢᱤᱭᱮᱫᱼᱟ, ᱥᱩᱠᱩ ᱜᱚᱢᱠᱮ? ᱦᱮᱸ, ᱡᱚᱦᱟᱨ ᱜᱮ᱾ ᱢᱟᱲᱟᱝ ᱨᱮ ᱤᱧᱟᱹᱜ ᱵᱟᱲᱟᱭ ᱛᱮ ᱦᱟᱸᱜ ᱡᱚᱠᱷᱚᱱ ᱠᱚᱱᱴᱨᱤᱵᱤᱭᱩᱴ ᱱᱚᱝᱠᱟ ᱮᱛᱚᱦᱚᱵ ᱮᱱᱟ, ᱟᱨ ᱡᱚᱠᱷᱚᱱ ᱠᱨᱟᱣᱩᱰ ᱥᱳᱨᱥ ᱮᱯ ᱨᱮᱱᱟᱜ ᱥᱚᱫᱚᱨ ᱦᱩᱭᱱᱟ, ᱩᱱ ᱚᱠᱛᱚ ᱢᱟᱱᱮ ᱱᱚᱝᱠᱟ ᱥᱟᱱᱛᱟᱲᱤ ᱯᱟᱹᱨᱥᱤ ᱪᱮᱛᱟᱱ ᱨᱮ ᱫᱩᱞᱟᱹᱲ ᱢᱮᱱᱟᱜᱼᱟ, ᱮᱱᱠᱷᱟᱱ ᱚᱠᱛᱚ ᱢᱮᱱᱟᱜ ᱠᱷᱟᱱ ᱢᱟ ᱚᱱᱟ ᱪᱮᱛᱟᱱ ᱨᱮ ᱠᱚᱱᱴᱨᱤᱵᱤᱭᱩᱴ ᱮᱢ ᱠᱟᱜ᱾ ᱢᱟᱱᱮ ᱡᱟᱦᱟᱸ ᱜᱮ ᱡᱩᱫᱤ ᱡᱟᱦᱟᱱᱟᱜ ᱴᱨᱟᱱᱥᱞᱮᱴ ᱦᱩᱭ ᱠᱟᱱᱟ, ᱚᱱᱟ ᱴᱷᱤᱠᱟ ᱥᱮ ᱵᱟᱝ, ᱚᱱᱟ ᱳᱠᱮ, ᱟᱨ ᱵᱟᱝᱠᱷᱟᱱ not okay, ᱚᱱᱠᱟ ᱛᱤ ᱨᱮᱱᱟᱜ ᱪᱤᱱᱦᱟᱹ ᱛᱟᱦᱮᱸ ᱠᱟᱱᱟ᱾ ᱚᱱᱟ ᱮᱢ ᱨᱮ ᱠᱳᱱᱳ ᱚᱥᱩᱵᱤᱫᱷᱟ ᱵᱟᱝ ᱛᱟᱦᱮᱸ ᱠᱟᱱᱟ᱾ ᱚᱱᱠᱟ ᱦᱤᱥᱟᱹᱵ ᱛᱮᱜᱮ ᱠᱟᱹᱢᱤ ᱦᱩᱭᱩᱜ ᱠᱟᱱ ᱛᱟᱦᱮᱸᱫ᱾ ᱪᱮᱫᱟᱜ ᱥᱮ ᱱᱚᱰᱮ ᱡᱟᱦᱟᱸ ᱞᱮᱠᱟ ᱯᱨᱚᱥᱟᱱᱛᱚ ᱵᱚᱭᱦᱟ ᱞᱟᱹᱭ ᱠᱮᱫ ᱞᱮᱠᱟ, ᱡᱮ ᱱᱚᱣᱟ ᱜᱩᱜᱚᱞ ᱴᱨᱟᱱᱥᱞᱮᱴ ᱨᱮ ᱡᱟᱦᱟᱸ ᱛᱤᱱᱟᱹᱜ ᱜᱮ ᱴᱤᱢ ᱢᱮᱢᱵᱟᱨ ᱛᱟᱦᱮᱸ ᱠᱟᱱᱟ ᱠᱚ ᱥᱮ ᱱᱚᱣᱟ ᱞᱟᱹᱜᱤᱫ ᱡᱟᱦᱟᱸ ᱜᱨᱩᱯ ᱛᱮᱭᱟᱨ ᱦᱩᱭ ᱞᱮᱱᱟ, ᱚᱱᱟ ᱫᱚ ᱢᱮ 2021 ᱨᱮ, ᱛᱟᱹᱨᱤᱠᱷ ᱫᱚ ᱦᱟᱸᱜ ᱵᱟᱹᱧ ᱫᱤᱥᱟᱹᱭᱮᱫᱟ, ᱦᱳᱭ, 16 ᱢᱮ ᱚᱱᱠᱟ ᱦᱩᱭᱩᱜᱼᱟ᱾ ᱦᱮᱸ, ᱢᱮ 21 ᱨᱮ ᱛᱟᱦᱮᱸ ᱠᱟᱱᱟ ᱚᱱᱟ ᱜᱨᱩᱯ ᱠᱨᱤᱭᱮᱴ ᱮᱱᱟ᱾ ᱚᱱᱟ ᱢᱩᱫᱽᱨᱮ ᱛᱟᱦᱮᱸ ᱠᱟᱱᱟ ᱠᱚ 45 ᱢᱮᱢᱵᱟᱨ ᱠᱚ ᱛᱟᱦᱮᱸ ᱠᱟᱱᱟ, ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ, ᱥᱟᱱᱟᱢ ᱨᱮᱱ ᱛᱟᱦᱮᱸ ᱠᱟᱱᱟ ᱠᱚ᱾ ᱛᱚ ᱱᱚᱣᱟ ᱨᱮ ᱟᱨᱫᱟᱥ ᱫᱚᱦᱚ ᱦᱩᱭᱱᱟ, ᱡᱟᱦᱟᱸ ᱛᱤᱱᱟᱹᱜ ᱜᱚᱢᱠᱮ ᱠᱚ ᱥᱮᱞᱮᱫ ᱮᱱᱟ ᱠᱚ, ᱠᱷᱟᱹᱞᱤ ᱮᱠᱫᱚᱢ ᱢᱟᱨᱟᱝ ᱜᱚᱢᱠᱮ ᱡᱟᱦᱟᱸ ᱱᱚᱣᱟ ᱪᱮᱛᱟᱱ ᱨᱮ ᱱᱚᱞᱮᱡᱽ ᱢᱮᱱᱟᱜ ᱛᱟᱠᱚᱣᱟ, ᱡᱮᱢᱚᱱ ᱯᱨᱚᱯᱷᱮᱥᱚᱨ ᱥᱟᱡᱮᱫ ᱟᱵᱚᱨᱮᱱ ᱥᱟᱱᱛᱟᱲᱤ ᱯᱟᱹᱨᱥᱤ ᱪᱮᱛᱟᱱ ᱨᱮ ᱡᱟᱦᱟᱸ ᱛᱤᱱᱟᱹᱜ ᱠᱩᱢᱩᱴ ᱨᱮᱱ ᱜᱚᱢᱠᱮ ᱠᱚ ᱢᱮᱱᱟᱜ ᱠᱚᱣᱟ, ᱱᱩᱠᱩ ᱠᱚ ᱟᱛᱮ ᱨᱚᱯᱚᱲ ᱦᱩᱭᱱᱟ᱾ ᱯᱷᱟᱭᱱᱟᱞᱤ ᱰᱟᱭᱨᱮᱠᱴ ᱯᱷᱳᱱ ᱠᱟᱛᱮ ᱞᱟᱹᱭ ᱦᱩᱭᱩᱜ ᱠᱟᱱᱟ ᱜᱚᱢᱠᱮ, ᱡᱮ ᱱᱚᱝᱠᱟ ᱢᱤᱫᱴᱮᱡ ᱚᱯᱚᱨᱪᱩᱱᱤᱴᱤ ᱧᱟᱢ ᱠᱟᱫᱟ ᱵᱚᱱ, ᱚᱠᱛᱚ ᱱᱟᱹᱯᱤᱛ ᱨᱮ ᱢᱤᱫᱴᱮᱡ ᱴᱟᱨᱜᱮᱴ ᱢᱮᱱᱟᱜᱼᱟ, ᱱᱚᱣᱟ ᱠᱚᱱᱴᱨᱤᱵᱤᱭᱩᱥᱚᱱ ᱡᱩᱫᱤ ᱡᱟᱹᱥᱛᱤ ᱦᱩᱭᱩᱜ ᱛᱟᱵᱚᱱᱟ, ᱛᱟᱦᱚᱞᱮ ᱢᱤᱫᱴᱮᱡ ᱮᱪᱤᱵᱷᱢᱮᱱᱴ ᱧᱟᱢ ᱫᱟᱲᱮᱭᱟᱜᱼᱟ ᱵᱚᱱ᱾ ᱪᱮᱫᱟᱜ ᱥᱮ ᱴᱟᱨᱜᱮᱴ ᱮᱢ ᱠᱟᱱ ᱛᱟᱦᱮᱱᱟᱭ, ᱢᱟᱱᱮ ᱚᱱᱟ ᱴᱨᱟᱭ ᱞᱮᱝᱜᱩᱭᱮᱡᱽ ᱢᱤᱫᱴᱮᱡ ᱴᱟᱨᱜᱮᱴ ᱮᱢ ᱠᱟᱱ ᱛᱟᱦᱮᱱᱟ ᱡᱮ ᱱᱤᱱᱟᱹᱜ ᱫᱤᱱ ᱢᱚᱫᱽᱫᱷᱮ ᱨᱮ ᱚᱱᱟ ᱠᱚᱢᱯᱞᱤᱴ ᱦᱩᱭᱩᱜᱼᱟ᱾ ᱛᱟᱦᱚᱞᱮ ᱯᱨᱚᱥᱟᱱᱛᱚ ᱵᱚᱭᱦᱟ ᱟᱨᱚ ᱚᱥᱤᱢ ᱜᱚᱢᱠᱮ ᱟᱨᱚ ᱠᱚ ᱛᱟᱦᱮᱸ ᱠᱟᱱᱟ ᱵᱚᱭᱦᱟ ᱠᱚ, ᱱᱩᱠᱩ ᱴᱷᱤᱠ ᱠᱮᱫᱟ ᱠᱚ ᱡᱮ ᱵᱤᱵᱷᱤᱱᱱᱚ ᱯᱚᱱᱚᱛ ᱨᱮ ᱟᱵᱚ ᱡᱟᱦᱟᱸ ᱛᱤᱱᱟᱹᱜ ᱡᱟᱭᱜᱟ ᱨᱮ ᱵᱮᱥᱤ ᱢᱮᱡᱚᱨᱤᱴᱤ ᱥᱟᱱᱛᱟᱲ ᱢᱮᱱᱟᱜ ᱠᱚᱣᱟ ᱮᱵᱚᱝ ᱮᱠᱴᱤᱵᱷ ᱡᱟᱦᱟᱸ ᱨᱮ ᱢᱮᱱᱟᱜᱼᱟ, ᱛᱚ ᱚᱱᱟ ᱠᱚ ᱠᱚᱞᱮᱡᱽ ᱨᱮ ᱟᱵᱚ ᱢᱤᱫᱴᱮᱡ ᱠᱟᱛᱮ ᱤᱵᱷᱮᱱᱴ ᱵᱚᱱ ᱠᱚᱨᱟᱣᱟ, ᱵᱟᱭ ᱚᱱᱞᱟᱭᱤᱱ ᱵᱟᱝᱠᱷᱟᱱ ᱚᱯᱷᱞᱟᱭᱤᱱ, ᱡᱟᱦᱟᱸ ᱞᱮᱠᱟ ᱥᱚᱢᱵᱷᱚᱵ ᱦᱩᱭᱩᱜᱼᱟ᱾ ᱛᱚ ᱟᱵᱚ ᱱᱚᱰᱮ ᱳᱭᱮᱥᱴ ᱵᱮᱝᱜᱚᱞ ᱨᱮᱱᱟᱜ ᱫᱚ ᱤᱧᱟᱹᱜ ᱡᱟᱦᱟᱸ ᱩᱯᱨᱩᱢ ᱛᱟᱦᱮᱸ ᱠᱟᱱᱟ ᱜᱚᱢᱠᱮ ᱛᱟᱠᱚ ᱥᱟᱶᱛᱮ, ᱱᱚᱣᱟ ᱢᱟᱱᱠᱚᱲ ᱠᱚᱞᱮᱡᱽ᱾ ᱛᱚ ᱢᱟᱱᱠᱚᱲ ᱠᱚᱞᱮᱡᱽ ᱨᱮ ᱱᱚᱰᱮ ᱚᱱᱞᱟᱭᱤᱱ ᱤᱵᱷᱮᱱᱴ ᱦᱩᱭ ᱞᱮᱱᱟ ᱱᱚᱣᱟ ᱠᱨᱟᱣᱩᱰ ᱥᱳᱨᱥ ᱠᱷᱚᱱ᱾ ᱱᱚᱣᱟ ᱨᱮ ᱜᱚᱢᱠᱮ ᱛᱟᱠᱚ ᱨᱚᱯᱚᱲ ᱠᱟᱛᱮ ᱩᱱᱠᱩ ᱦᱮᱸ ᱥᱟᱹᱨᱤ ᱠᱮᱫᱟ ᱠᱚ, ᱚᱱᱟ ᱞᱟᱹᱜᱤᱫ ᱟᱹᱰᱤ ᱥᱟᱨᱦᱟᱣ ᱜᱚᱢᱠᱮ ᱛᱟᱠᱚ᱾ ᱡᱮᱦᱮᱛᱩ ᱱᱚᱰᱮ ᱦᱟᱸᱜ ᱡᱟᱦᱟᱸ ᱡᱤᱛᱠᱟᱹᱨ ᱦᱩᱭ ᱠᱟᱱ ᱛᱟᱵᱚᱱᱟ ᱥᱩᱫᱷᱩ ᱢᱤᱫ ᱵᱟᱨ ᱦᱚᱲ ᱠᱷᱟᱹᱛᱤᱨ ᱫᱚ ᱵᱟᱝ, ᱱᱚᱰᱮ ᱫᱚ ᱥᱟᱱᱟᱢ ᱦᱚᱲᱟᱜ ᱜᱮ ᱮᱱᱮᱢ ᱢᱮᱱᱟᱜᱼᱟ, ᱥᱟᱱᱟᱢ ᱯᱚᱱᱚᱛ ᱨᱮᱱ ᱜᱮ, ᱟᱨ ᱥᱟᱱᱟᱢ ᱟᱪᱮᱫ ᱠᱚᱣᱟᱜ, ᱥᱟᱶᱛᱟ ᱫᱚᱨᱚᱫᱤᱭᱟᱹ ᱥᱟᱱᱟᱢ ᱠᱚᱣᱟᱜ ᱜᱮ᱾ ᱢᱮᱱ ᱞᱮᱠᱷᱟᱱ ᱠᱟᱛᱷᱟ ᱨᱮ ᱞᱟᱹᱭ ᱠᱮᱫᱟ ᱠᱚ, ᱡᱟᱦᱟᱱᱟᱜ ᱠᱟᱹᱢᱤ ᱞᱟᱹᱜᱤᱫ ᱡᱟᱦᱟᱸᱭ ᱵᱟᱝ ᱡᱟᱦᱟᱸᱭ ᱞᱟᱦᱟ ᱦᱩᱭᱩᱜᱼᱟ᱾ ᱟᱨ ᱚᱱᱟ ᱠᱷᱟᱹᱛᱤᱨ ᱛᱮ ᱯᱨᱚᱥᱟᱱᱛᱚ ᱵᱚᱭᱦᱟ ᱟᱨᱚ ᱚᱥᱤᱢ ᱜᱚᱢᱠᱮ ᱱᱚᱝᱠᱟ ᱟᱨᱚ ᱣᱤᱠᱤᱯᱤᱰᱤᱭᱟ ᱨᱮᱱ ᱡᱟᱦᱟᱸ ᱛᱤᱱᱟᱹᱜ ᱥᱟᱱᱛᱟᱞᱤ ᱨᱮᱱ, ᱢᱟᱱᱮ, ᱞᱮᱝᱜᱩᱭᱮᱡᱽ ᱨᱮᱱ ᱡᱟᱦᱟᱸᱭ ᱤᱭᱩᱡᱟᱨ ᱜᱨᱩᱯ ᱢᱮᱱᱟᱜ ᱠᱚᱣᱟ, ᱱᱩᱠᱩ ᱡᱟᱦᱟᱸᱭ 80% ᱢᱮᱱᱟᱜ ᱠᱚᱣᱟ, ᱱᱩᱠᱩ ᱴᱮᱠᱱᱳᱞᱚᱡᱤ ᱨᱮᱱᱟᱜ ᱪᱮᱛᱟᱱ ᱨᱮ ᱵᱷᱟᱜᱮ ᱱᱚᱞᱮᱡᱽ ᱢᱮᱱᱟᱜ ᱛᱟᱠᱚᱣᱟ ᱡᱮ ᱱᱚᱣᱟ ᱯᱨᱚᱵᱞᱮᱢ ᱦᱩᱭ ᱞᱮᱱᱠᱷᱟᱱ ᱪᱮᱫ ᱞᱮᱠᱟ ᱵᱷᱟᱵᱮ ᱱᱚᱣᱟ ᱥᱚᱨᱴ ᱟᱣᱩᱴ ᱦᱩᱭᱩᱜᱼᱟ ᱚᱠᱛᱚ ᱱᱟᱹᱯᱤᱛ ᱨᱮ᱾ ᱛᱚ ᱱᱚᱰᱮ ᱚᱠᱛᱚ ᱨᱮᱱᱟᱜ ᱟᱹᱰᱤ, ᱢᱟᱱᱮ, ᱜᱚᱱᱚᱝ ᱱᱚᱰᱮ ᱡᱟᱦᱟᱸ ᱮᱢ ᱦᱩᱭ ᱞᱮᱱᱟ, ᱟᱨ ᱧᱮᱞ ᱦᱩᱭᱱᱟ ᱠᱤᱪᱷᱩ ᱫᱤᱱ ᱢᱟᱲᱟᱝ ᱨᱮ ᱞᱮᱴᱤᱱ ᱡᱚᱠᱷᱚᱱ ᱯᱟᱵᱽᱞᱤᱥ ᱮᱱᱟ, ᱟᱹᱰᱤ ᱫᱩᱠ ᱟᱴᱠᱟᱨ ᱮᱱᱟ᱾ ᱛᱚ ᱚᱱᱟ ᱯᱷᱤᱰᱵᱮᱠ ᱯᱚᱨ ᱜᱮ ᱱᱚᱜᱼᱚᱭ ᱡᱟᱦᱟᱸ ᱧᱟᱢ ᱠᱮᱫᱟ ᱵᱚᱱ, ᱟᱥᱟ ᱠᱚᱨᱮ ᱤᱧ 17 ᱛᱟᱹᱨᱤᱠᱷ, ᱯᱨᱚᱥᱟᱱᱛᱚ ᱵᱚᱭᱦᱟ, 17 ᱛᱟᱹᱨᱤᱠᱷ ᱟᱵᱚ ᱱᱚᱣᱟ ᱮᱰ ᱠᱟᱱ ᱛᱟᱵᱚᱱᱟ, ᱱᱚᱜᱼᱚᱭ ᱪᱟᱞᱟᱣᱮᱱ 17 ᱛᱟᱹᱨᱤᱠᱷ᱾ 17 ᱛᱟᱹᱨᱤᱠᱷ ᱮᱰ ᱮᱱ ᱛᱟᱵᱚᱱᱟ᱾ ᱱᱚᱣᱟ ᱧᱮᱞ ᱦᱩᱭᱱᱟ ᱟᱵᱚ ᱱᱚᱣᱟ ᱤᱭᱟᱹ ᱨᱮ, ᱴᱩᱭᱴᱟᱨ ᱨᱮ ᱴᱩᱭᱤᱴ ᱦᱩᱭ ᱠᱟᱱ ᱛᱟᱦᱮᱱᱟ, ᱛᱚ ᱥᱠᱨᱤᱱᱥᱚᱴ ᱡᱚᱠᱷᱚᱱ ᱜᱨᱩᱯ ᱨᱮ ᱧᱟᱢ ᱮᱱᱟ, ᱛᱚ ᱦᱚᱞᱟ ᱡᱚᱠᱷᱚᱱ ᱜᱨᱩᱯ ᱨᱮ ᱮᱢ ᱦᱩᱭᱱᱟ, ᱢᱟᱱᱮ ᱡᱩᱠᱛᱤ ᱵᱟᱝ ᱦᱩᱭ ᱠᱟᱱ ᱛᱟᱦᱮᱱᱟ, ᱡᱟᱦᱟᱸ ᱛᱤᱱᱟᱹᱜ ᱛᱟᱦᱮᱸ ᱠᱟᱱᱟᱞᱮ ᱱᱚᱣᱟ ᱨᱮ ᱮᱠᱴᱤᱵᱷ ᱞᱟᱹᱜᱤᱫ ᱥᱮᱞᱮᱫ ᱠᱟᱱ ᱛᱟᱦᱮᱱ ᱞᱮ ᱥᱮ ᱠᱟᱹᱢᱤ ᱞᱟᱹᱜᱤᱫ, ᱛᱚ ᱟᱹᱰᱤ ᱨᱟᱹᱥᱠᱟᱹ ᱥᱟᱞᱟᱜ ᱡᱟᱹᱯᱤᱫ ᱵᱟᱝ ᱦᱩᱭ ᱞᱮᱱ ᱛᱟᱞᱮᱭᱟ᱾ ᱟᱨ ᱱᱚᱣᱟ ᱥᱮᱭᱟᱨ ᱦᱩᱭᱱᱟ ᱫᱤᱥᱚᱢ ᱦᱚᱲ ᱛᱟᱞᱟᱨᱮ, ᱟᱨ ᱱᱚᱣᱟ ᱦᱚᱸ ᱟᱨᱫᱟᱥ ᱦᱩᱭᱱᱟ ᱡᱮ ᱧᱟᱢ ᱢᱚᱛᱚ ᱧᱟᱢ ᱠᱮᱫᱟ ᱵᱚᱱ, ᱢᱮᱱ ᱞᱮᱠᱷᱟᱱ ᱱᱚᱣᱟ ᱴᱮᱠᱱᱳᱞᱚᱡᱤ ᱫᱚ ᱱᱚᱝᱠᱟ ᱠᱟᱱᱟ, ᱨᱤᱥᱳᱨᱥ ᱯᱟᱨᱥᱚᱱ ᱟᱹᱰᱤ ᱢᱮᱱᱟᱜ ᱠᱚᱣᱟ ᱟᱨ ᱟᱹᱰᱤ ᱜᱟᱹᱦᱤᱨ ᱥᱟᱞᱟᱜ ᱱᱚᱣᱟ ᱱᱳᱴᱤᱥ ᱟᱠᱚ ᱡᱮ ᱯᱷᱮᱥᱵᱩᱠ, ᱦᱳᱣᱟᱴᱥᱮᱯ, ᱱᱚᱣᱟ ᱠᱚᱫᱚ ᱥᱳᱥᱟᱞ ᱢᱤᱰᱤᱭᱟ ᱨᱮᱱᱟᱜ ᱢᱤᱫᱴᱮᱱ ᱥᱳᱨᱥ ᱠᱟᱱᱟ᱾ ᱱᱚᱰᱮ ᱚᱠᱟ ᱥᱠᱨᱤᱯᱴ ᱛᱮ ᱚᱠᱚᱭ ᱠᱷᱚᱛᱤ ᱠᱟᱱᱟ ᱠᱚ᱾ ᱛᱚ ᱱᱚᱣᱟ ᱡᱚᱠᱷᱚᱱ ᱧᱟᱢ ᱠᱟᱫᱟ ᱵᱚᱱ ᱴᱨᱟᱱᱥᱞᱮᱴ ᱞᱟᱹᱜᱤᱫ, ᱛᱚ ᱱᱚᱣᱟ ᱨᱮᱦᱚᱸ ᱧᱮᱞᱚᱜᱼᱟ ᱡᱮ ᱚᱠᱟ ᱯᱟᱹᱨᱥᱤ ᱠᱷᱚᱱ ᱵᱮᱥᱤ ᱴᱨᱟᱱᱥᱞᱮᱴ ᱫᱟᱠᱚ ᱦᱟᱸᱜ᱾ ᱦᱚᱞᱟ ᱢᱟᱦᱫᱮᱨ ᱠᱷᱚᱱ ᱧᱮᱞ ᱫᱟᱵᱚᱱ, ᱚᱞ ᱫᱟᱠᱚ, ᱴᱨᱟᱱᱥᱞᱮᱴ ᱫᱟᱠᱚ, ᱴᱷᱤᱠ᱾ ᱱᱚᱣᱟ ᱨᱮ ᱢᱮᱡᱚᱨᱤᱴᱤ ᱵᱮᱥᱤᱨ ᱵᱷᱟᱜᱽ ᱡᱩᱫᱤ ᱴᱨᱟᱱᱥᱞᱮᱴᱚᱜᱼᱟ, ᱚᱞᱪᱤᱠᱤ ᱛᱮ ᱪᱮᱫ ᱠᱟᱱᱟ ᱠᱚ ᱦᱚᱲ, ᱚᱱᱟ ᱩᱱᱤ ᱵᱩᱡᱽ ᱧᱟᱢᱟᱭ, ᱠᱨᱮᱰᱤᱴ ᱦᱤᱥᱟᱹᱵ ᱛᱮ ᱚᱸᱰᱮ ᱟᱵᱚᱣᱟᱜ ᱯᱚᱭᱮᱱᱴ ᱢᱮᱱᱟᱜᱼᱟ᱾ ᱛᱚ ᱥᱩᱠᱩ ᱜᱚᱢᱠᱮ, ᱠᱟᱹᱴᱤᱡ ᱤᱧ ᱛᱷᱤᱨᱮᱫ ᱢᱮᱭᱟ ᱦᱟᱸᱜ᱾ ᱱᱚᱜᱼᱚ ᱱᱚᱣᱟ ᱜᱮ, ᱢᱟᱱᱮ, 3 ᱥᱮᱨᱢᱟ ᱫᱷᱩᱨᱤᱭᱟᱹ ᱡᱟᱦᱟᱸ ᱠᱚᱱᱴᱨᱤᱵᱤᱭᱩᱴ ᱯᱮ ᱮᱢ ᱟᱠᱟᱫ ᱛᱟᱵᱚᱱᱟ, ᱱᱚᱣᱟ ᱫᱚ ᱯᱷᱨᱤ ᱯᱷᱨᱤ ᱛᱮᱜᱮ ᱥᱮ ᱱᱚᱣᱟ ᱡᱟᱦᱟᱸ ᱠᱚᱱᱴᱨᱤᱵᱤᱭᱩᱴ ᱯᱮ ᱮᱢ ᱟᱠᱟᱫᱟ, ᱡᱟᱦᱟᱸ ᱚᱠᱛᱚ ᱯᱮ ᱮᱢ ᱟᱠᱟᱫ ᱛᱟᱵᱚᱱᱟ, ᱱᱚᱣᱟ ᱵᱟᱵᱚᱫ ᱛᱮ ᱜᱩᱜᱩᱞ ᱟᱯᱮ ᱯᱮ ᱟᱠᱟᱫ ᱯᱮᱭᱟᱭ ᱥᱮ ᱠᱟᱹᱣᱰᱤ ᱠᱚᱭ ᱮᱢ ᱟᱠᱟᱫ ᱯᱮᱭᱟ? ᱟᱨ ᱱᱚᱣᱟ ᱫᱚ ᱯᱩᱨᱟᱹᱯᱩᱨᱤ ᱜᱮ ᱯᱷᱨᱤ ᱠᱚᱱᱴᱨᱤᱵᱤᱭᱩᱴ ᱦᱩᱭ ᱠᱟᱱᱟ, ᱯᱟᱹᱨᱥᱤ ᱪᱮᱛᱟᱱ ᱨᱮ ᱫᱩᱞᱟᱹᱲ ᱛᱟᱦᱮᱸ ᱠᱷᱟᱹᱛᱤᱨ᱾ ᱢᱮᱱ ᱞᱮᱠᱷᱟᱱ ᱠᱤᱪᱷᱩᱴᱟ ᱴᱟᱥᱠ ᱛᱟᱦᱮᱸ ᱠᱟᱱᱟ ᱠᱨᱟᱣᱰᱥᱳᱨᱥ, ᱡᱮ ᱠᱷᱮᱞ ᱞᱮᱠᱟ, ᱡᱟᱦᱟᱸᱭ ᱱᱚᱣᱟ ᱨᱮ ᱵᱮᱥᱤ ᱠᱚᱱᱴᱨᱤᱵᱤᱭᱩᱴᱟᱭ, ᱛᱚ ᱩᱱᱤ ᱟᱭᱟᱜ ᱯᱟᱦᱴᱟ ᱠᱷᱚᱱ ᱢᱤᱫᱴᱮᱡ ᱥᱤᱨᱯᱟᱹ ᱮᱢᱟᱭᱟᱭ᱾ ᱚᱱᱠᱟ ᱚᱠᱚᱭ ᱫᱚ ᱜᱮᱧᱡᱤ ᱧᱟᱢ ᱠᱟᱜ ᱛᱟᱵᱚᱱᱟ ᱠᱚ, ᱜᱮᱧᱡᱤ, ᱚᱠᱚᱭ ᱫᱚ ᱢᱟᱱᱮ ᱥᱴᱤᱠᱟᱨ ᱚᱱᱠᱟ ᱧᱟᱢ ᱠᱟᱱᱟ᱾ ᱵᱟᱠᱤ ᱡᱟᱦᱟᱸ ᱛᱤᱱᱟᱹᱜ ᱱᱚᱰᱮ ᱠᱟᱹᱢᱤ ᱦᱩᱭ ᱠᱟᱱ ᱛᱟᱵᱚᱱᱟ, ᱯᱟᱹᱨᱥᱤ ᱪᱮᱛᱟᱱ ᱨᱮ ᱫᱩᱞᱟᱹᱲ ᱛᱟᱦᱮᱸ ᱠᱟᱱ ᱠᱷᱟᱹᱛᱤᱨ ᱛᱮᱜᱮ ᱚᱠᱛᱚ ᱱᱟᱹᱯᱤᱛ ᱱᱚᱣᱟ ᱠᱚᱱᱴᱨᱤᱵᱤᱭᱩᱴ ᱦᱩᱭ ᱠᱟᱱᱟ᱾ ᱢᱮᱱ ᱞᱮᱠᱷᱟᱱ ᱟᱹᱰᱤ ᱫᱩᱠ ᱨᱮᱱᱟᱜ ᱠᱟᱛᱷᱟ ᱦᱚᱸ ᱥᱚᱫᱚᱨ ᱦᱩᱭᱩᱜᱼᱟ ᱠᱟᱹᱴᱤᱡ ᱜᱚᱢᱠᱮ, ᱡᱮ ᱱᱚᱣᱟ ᱠᱚᱱᱴᱨᱤᱵᱤᱭᱩᱴ ᱞᱟᱹᱜᱤᱫ ᱦᱚᱸ ᱢᱟᱱᱮ ᱦᱚᱲ ᱵᱟᱝᱠᱚ ᱯᱟᱥ ᱠᱟᱱᱟ᱾ ᱡᱮ ᱚᱱᱟ ᱴᱷᱤᱠ ᱟᱪᱷᱮ ᱵᱷᱩᱞ ᱜᱮᱭᱟ, ᱚᱱᱟ ᱡᱮ ᱳᱠᱮ ᱦᱩᱭᱩᱜᱼᱟ, ᱚᱱᱟ ᱞᱟᱹᱜᱤᱫ ᱦᱚᱲ ᱵᱟᱝᱠᱚ ᱯᱟᱱᱛᱮ ᱠᱟᱱ ᱛᱟᱦᱮᱱᱟ, ᱢᱟᱱᱮ ᱥᱚᱢᱚᱭ ᱱᱟᱹᱯᱤᱛ, ᱥᱚᱢᱚᱭ ᱨᱮ᱾ ᱱᱚᱣᱟ ᱦᱚᱸ ᱟᱹᱰᱤ ᱢᱟᱱᱮ ᱫᱩᱠ ᱟᱴᱠᱟᱨᱚᱜ ᱠᱟᱱ ᱛᱟᱦᱮᱱᱟ, ᱠᱤᱱᱛᱩ ᱠᱟᱹᱢᱤ ᱛᱩᱞᱩᱡ ᱜᱮ ᱡᱟᱦᱟᱸ ᱞᱮᱠᱟ ᱠᱩᱨᱩᱢᱩᱴᱩ ᱠᱟᱛᱮ ᱥᱟᱱᱟᱢ ᱠᱚ ᱟᱛᱮ ᱜᱮ ᱱᱚᱣᱟ ᱪᱮᱥᱴᱟ ᱠᱟᱛᱮ ᱡᱟᱦᱟᱸ ᱢᱤᱥᱚᱱ ᱠᱟᱛᱷᱟ ᱵᱚᱱ ᱞᱟᱹᱭ ᱤᱫᱤᱭᱮᱫᱟ, ᱱᱚᱣᱟ ᱚᱠᱛᱚ ᱨᱮᱜᱮ ᱱᱚᱣᱟ ᱦᱚᱸ ᱥᱮᱞᱮᱫ ᱮᱱ ᱠᱷᱟᱹᱛᱤᱨ ᱛᱮᱜᱮ ᱡᱟᱦᱟᱸ ᱜᱩᱨᱩ ᱜᱚᱢᱠᱮᱭᱟᱜ ᱠᱩᱠᱢᱩ, ᱱᱚᱣᱟ ᱢᱤᱫ ᱰᱚᱸᱰᱮ ᱟᱞᱮ ᱠᱤᱪᱷᱩ ᱵᱟᱲᱟᱭ ᱛᱮᱞᱮ ᱯᱩᱨᱟᱹᱣ ᱫᱟᱲᱮᱭᱟᱫᱟᱞᱮ ᱱᱚᱣᱟ ᱡᱟᱭᱜᱟ ᱨᱮ ᱛᱷᱟᱯᱚᱱ ᱱᱟ, ᱱᱚᱣᱟ ᱠᱷᱚᱱ ᱢᱟᱱᱮ ᱨᱟᱹᱥᱠᱟᱹ ᱟᱨ ᱢᱟᱱᱮ ᱵᱟᱞᱮ ᱥᱚᱫᱚᱨ ᱫᱟᱲᱮᱭᱟᱜ ᱠᱟᱱᱟ᱾ ᱮᱠᱟᱞ, ᱮᱠᱟᱞ, ᱮᱠᱟᱞ ᱜᱮ ᱵᱩᱡᱩᱜ ᱠᱟᱱ ᱜᱮᱭᱟ ᱡᱮ ᱛᱤᱱᱟᱹᱜ ᱜᱟᱱ ᱪᱤᱠᱤ ᱨᱮ, ᱛᱤᱱᱟᱹᱜ ᱜᱟᱱ ᱯᱟᱹᱨᱥᱤ ᱨᱮ, ᱡᱟᱱᱟᱢ ᱟᱲᱟᱝ ᱨᱮ ᱛᱤᱱᱟᱹᱜ ᱜᱟᱱ ᱫᱩᱞᱟᱹᱲ ᱛᱟᱦᱮᱸ ᱞᱮᱱᱠᱷᱟᱱ ᱱᱚᱣᱟ ᱠᱚ ᱠᱟᱹᱢᱤ ᱠᱟᱹᱢᱤᱜᱼᱟ᱾ ᱚᱱᱟ ᱦᱚᱸ ᱢᱤᱫ ᱵᱟᱨ ᱫᱤᱱ ᱫᱚ ᱵᱟᱝ, 3 ᱥᱮᱨᱢᱟ ᱫᱷᱩᱨᱤᱭᱟᱹ, ᱢᱮᱱ ᱜᱟᱱᱚᱜᱼᱟ, 3 ᱥᱮᱨᱢᱟ ᱫᱷᱩᱨᱤᱭᱟᱹ ᱯᱮ ᱠᱟᱹᱢᱤ ᱟᱠᱟᱫ ᱛᱟᱵᱚᱱᱟ᱾ ᱯᱨᱚᱥᱟᱱᱛᱚ ᱜᱚᱢᱠᱮ, ᱛᱤᱱᱟᱹᱜ ᱜᱟᱱ ᱦᱚᱲ ᱱᱚᱣᱟ ᱨᱮ ᱡᱚᱯᱲᱟᱣ ᱯᱮ ᱛᱟᱦᱮᱸ ᱠᱟᱱ ᱛᱟᱵᱚᱱᱟ? ᱱᱚᱜᱼᱚᱭ ᱡᱮ ᱣᱤᱠᱤᱯᱤᱰᱤᱭᱟ ᱠᱚᱨᱮᱱᱟᱜ ᱠᱟᱹᱢᱤ, ᱴᱨᱟᱱᱥᱞᱮᱴ ᱠᱚᱨᱮᱱᱟᱜ ᱠᱟᱹᱢᱤ, ᱱᱚᱣᱟ ᱠᱚᱨᱮ ᱛᱤᱱᱟᱹᱜ ᱜᱟᱱ ᱦᱚᱲ ᱡᱚᱯᱲᱟᱣ ᱯᱮ ᱛᱟᱦᱮᱸ ᱠᱟᱱᱟ ᱥᱮ ᱢᱮᱱᱟᱜ ᱯᱮᱭᱟ ᱱᱤᱛ ᱦᱚᱸ? ᱜᱚᱢᱠᱮ, ᱢᱟᱲᱟᱝ ᱫᱚ ᱵᱟᱨ ᱦᱚᱲ, ᱯᱮ ᱦᱚᱲ ᱛᱮᱞᱮ ᱮᱛᱚᱦᱚᱵ ᱞᱮᱫᱟ᱾ ᱱᱤᱛᱚᱜ ᱫᱚ ᱱᱟᱦᱟᱜ ᱤᱱᱟᱹ 30 ᱜᱟᱱ ᱦᱚᱲ ᱞᱮ ᱢᱮᱱᱟᱜ ᱞᱮᱭᱟ᱾ ᱟᱨ ᱮᱠᱴᱤᱵᱷ ᱫᱚ ᱱᱟᱦᱟᱜ ᱢᱮᱱᱟᱜ ᱞᱮᱭᱟ, ᱡᱟᱹᱥᱛᱤ ᱫᱚ ᱵᱟᱹᱱᱩᱜ ᱞᱮᱭᱟ ᱮᱠᱴᱤᱵᱷ᱾ ᱤᱱᱟᱹ ᱢᱚᱬᱮ ᱛᱩᱨᱩᱭ ᱜᱟᱱ ᱦᱚᱲ ᱮᱠᱴᱤᱵᱷ ᱱᱟᱦᱟᱜ ᱞᱮ ᱢᱮᱱᱟᱜ ᱞᱮᱭᱟ᱾ ᱟᱨ ᱪᱮᱫᱟᱜ ᱪᱮ ᱡᱮᱦᱮᱛᱩ ᱱᱚᱣᱟ ᱫᱚ ᱵᱷᱚᱞᱮᱱᱴᱤᱭᱟᱨᱤᱝ ᱠᱟᱹᱢᱤ ᱠᱟᱱᱟ, ᱛᱚ ᱱᱟᱦᱟᱜ ᱩᱱᱟᱹᱜ ᱱᱟᱦᱟᱜ ᱵᱟᱠᱚ, ᱦᱚᱲ ᱫᱚ ᱱᱟᱦᱟᱜ ᱡᱟᱹᱥᱛᱤ ᱠᱟᱹᱣᱰᱤ ᱛᱟᱠᱚ ᱫᱚᱨᱠᱟᱨ᱾ ᱠᱣᱟᱞᱤᱴᱤ ᱠᱚᱱᱴᱨᱤᱵᱤᱭᱩᱥᱚᱱ ᱱᱮᱛᱟᱨ ᱫᱚ ᱚᱠᱛᱚ ᱨᱮ ᱟᱹᱰᱤ ᱜᱟᱱ ᱵᱷᱮᱞᱩ ᱢᱮᱱᱟᱜᱼᱟ᱾ ᱛᱚ ᱟᱨ ᱯᱚᱞᱟ ᱛᱮᱫᱚ ᱚᱠᱚᱭ ᱦᱚᱸ ᱱᱟᱦᱟᱜ ᱵᱟᱭ ᱥᱟᱱᱟ ᱠᱚ ᱠᱟᱱᱟ, ᱚᱱᱟ ᱢᱟ ᱠᱟᱛᱷᱟ ᱠᱟᱱᱟ᱾ ᱵᱟᱴ ᱡᱩᱫᱤ ᱢᱟᱭᱤᱱᱰ ᱨᱮ, ᱢᱚᱱᱮ ᱨᱮ, ᱫᱤᱞ ᱨᱮ ᱡᱩᱫᱤ ᱢᱤᱫᱴᱟᱝ ᱜᱚᱨᱚᱡᱽ ᱛᱟᱦᱮᱱᱟ, ᱢᱤᱫᱴᱟᱝ will ᱯᱟᱣᱟᱨ ᱛᱟᱦᱮᱱᱟ, ᱢᱮᱱᱠᱷᱟᱱ ᱫᱚ ᱚᱠᱚᱭ ᱚᱞ ᱦᱚᱸ ᱵᱟᱭ ᱵᱟᱲᱟᱭᱟ, ᱩᱱᱤ ᱦᱚᱸ ᱠᱚᱱᱴᱨᱤᱵᱤᱭᱩᱴ ᱥᱟᱱᱟᱭᱟ᱾ ᱤᱧ ᱦᱚᱸ ᱚᱞ ᱫᱚ ᱵᱟᱹᱧ ᱵᱟᱲᱟᱭ ᱛᱟᱦᱮᱸᱫ ᱢᱟᱲᱟᱝ ᱚᱞ ᱪᱤᱠᱤ᱾ ᱠᱟᱛᱷᱟ ᱵᱟᱨᱛᱟ ᱨᱮ ᱚᱱᱟ ᱦᱚᱸ ᱡᱮᱦᱮᱛᱩ ᱤᱧ ᱫᱚ ᱴᱟᱣᱩᱱ ᱨᱮ ᱢᱤᱱᱟᱹᱧᱟ, ᱵᱟᱵᱟ ᱫᱚ ᱱᱟᱦᱟᱜ ᱵᱟᱞᱮᱥᱚᱨ ᱨᱤᱱᱤᱡ ᱠᱟᱱᱟᱭ᱾ ᱟᱨ ᱪᱟᱹᱠᱨᱤ ᱚᱱᱠᱟ ᱡᱷᱟᱨᱥᱩᱜᱩᱲᱟ ᱨᱮ ᱱᱚᱰᱮ ᱦᱮᱡ ᱠᱟᱛᱮ ᱞᱮ ᱥᱮᱴᱮᱞ ᱮᱱᱟ᱾ ᱤᱱᱟᱹ 20 ᱥᱮᱨᱢᱟ ᱦᱩᱭᱱᱟ ᱱᱚᱰᱮ ᱞᱮ ᱢᱮᱱᱟᱜ ᱞᱮᱭᱟ᱾ ᱮᱱᱠᱷᱟᱱ ᱫᱚ ᱡᱟᱦᱟᱸ ᱢᱤᱫᱴᱟᱝ ᱟᱹᱛᱩ ᱨᱮᱭᱟᱜ ᱢᱤᱫᱴᱟᱝ ᱴᱚᱪ ᱛᱟᱦᱮᱱᱟ ᱢᱤᱫᱴᱟᱝ ᱞᱮᱝᱜᱩᱭᱮᱡᱽ ᱨᱮ, ᱚᱱᱟ ᱫᱚ ᱱᱟᱦᱟᱜ ᱵᱟᱹᱧ ᱧᱟᱢ ᱟᱠᱟᱫᱼᱟ, ᱚᱱᱟ ᱴᱚᱪ ᱦᱚᱸ ᱵᱟᱹᱧ ᱧᱟᱢ ᱫᱟᱲᱮᱭᱟᱜᱼᱟ ᱱᱤᱛᱚᱜ ᱦᱚᱸ᱾ ᱛᱚ ᱤᱧ ᱡᱩᱫᱤ ᱵᱤᱱᱟᱹ ᱠᱚᱢ ᱱᱚᱞᱮᱡᱽ ᱛᱟᱦᱮᱸ ᱠᱟᱛᱮ ᱡᱩᱫᱤ ᱠᱚᱱᱴᱨᱤᱵᱤᱭᱩᱴ ᱫᱟᱲᱮᱭᱟᱜᱼᱟ, will ᱯᱟᱣᱟᱨ ᱠᱷᱟᱹᱞᱤ ᱫᱚᱨᱠᱟᱨ ᱢᱤᱫᱴᱮᱱ ᱯᱷᱮᱠᱴᱚᱨ ᱤᱧ ᱢᱮᱱᱟ ᱡᱮ ᱚᱱᱟ ᱜᱮᱵᱚᱱ ᱟᱹᱰᱤ ᱜᱟᱱ ᱵᱚᱱ ᱞᱮᱠ ᱮᱜᱼᱟ ᱟᱨ ᱵᱟᱵᱚᱱ ᱠᱟᱹᱢᱤᱭᱮᱫᱼᱟ᱾ ᱚᱱᱟ ᱠᱷᱟᱹᱛᱤᱨ ᱞᱤᱧ ᱞᱟᱹᱭᱟ, lack of will power is the one of the most important factor ᱤᱧ ᱢᱮᱱᱟ᱾ ᱡᱚᱛᱚ ᱯᱩᱭᱥᱟᱹ, ᱯᱨᱮᱥ, ᱚᱱᱟ ᱛᱟᱭᱚᱢ ᱨᱮ ᱡᱚᱛᱚ ᱠᱚ ᱢᱮᱱᱟᱜ ᱠᱚᱣᱟ᱾ ᱟᱪᱪᱷᱟ, ᱱᱚᱜᱼᱚ ᱱᱚᱣᱟ ᱠᱚ ᱠᱟᱹᱢᱤ ᱠᱟᱛᱮ, ᱱᱚᱜᱼᱚᱭ ᱡᱮ ᱯᱮ ᱠᱟᱹᱢᱤ ᱠᱮᱫ ᱛᱟᱵᱚᱱᱟ, ᱱᱚᱜᱼᱚᱭ ᱱᱤᱛ ᱦᱟᱸᱜ ᱟᱵᱚ ᱥᱟᱱᱟᱢ ᱜᱮ ᱡᱟᱦᱟᱸᱭ ᱠᱚ ᱵᱟᱝ ᱠᱚ ᱵᱟᱲᱟᱭᱟ ᱥᱮ ᱠᱚᱢ ᱠᱚ ᱵᱟᱲᱟᱭᱟ, ᱛᱷᱚᱲᱟ ᱛᱷᱚᱲᱤ ᱦᱚᱸ ᱠᱚ ᱵᱟᱲᱟᱭᱟᱠᱚ, ᱪᱤᱠᱤ ᱠᱚ ᱵᱟᱲᱟᱭᱟᱠᱚ, ᱮᱱᱛᱮ ᱨᱮᱦᱚᱸ ᱡᱟᱱᱟᱢ ᱟᱲᱟᱝ ᱠᱚ ᱵᱟᱲᱟᱭᱟ, ᱥᱟᱱᱛᱟᱲᱤ ᱯᱟᱹᱨᱥᱤ ᱠᱚ ᱵᱟᱲᱟᱭᱟ, ᱱᱩᱠᱩᱣᱟᱜ ᱢᱟ ᱦᱟᱸᱜ ᱚᱠᱟ ᱞᱮᱠᱟ ᱵᱚᱱ, ᱱᱩᱠᱩ ᱚᱠᱟ ᱞᱮᱠᱟ ᱨᱮ ᱱᱚᱣᱟ ᱨᱮᱱᱟᱜ ᱞᱟᱵᱷ ᱠᱚ ᱨᱟᱠᱟᱵ ᱫᱟᱲᱮᱭᱟᱜᱼᱟ, ᱥᱩᱨᱩ ᱜᱚᱢᱠᱮ? ᱱᱚᱣᱟ ᱞᱟᱵᱷ ᱨᱮᱱᱟᱜ ᱚᱠᱛᱚ ᱨᱮ ᱢᱟᱱᱮ ᱟᱹᱰᱤ ᱱᱟᱯᱟᱭ ᱮᱵᱚᱝ ᱟᱹᱰᱤ ᱡᱚᱛᱷᱟᱛ ᱚᱠᱛᱚ ᱨᱮᱜᱮ ᱱᱚᱣᱟ ᱨᱮᱱᱟᱜ ᱫᱟᱣ ᱵᱚᱱ ᱧᱟᱢ ᱠᱮᱫᱟ᱾ ᱱᱤᱛᱚᱜ ᱥᱟᱱᱟᱢ ᱠᱚᱵᱚᱱ ᱵᱟᱲᱟᱭᱟ ᱡᱮ ᱡᱟᱹᱥᱛᱤ ᱠᱟᱭᱛᱮ ᱵᱮᱝᱜᱚᱞ ᱨᱮᱜᱮ ᱯᱟᱹᱴᱷᱩᱣᱟᱹ ᱢᱮᱱᱟᱜ ᱠᱚᱣᱟ ᱥᱟᱱᱛᱟᱲᱤ ᱢᱤᱰᱤᱭᱟᱢ ᱨᱮ, 2018 ᱠᱷᱚᱱ ᱮᱛᱚᱦᱚᱵ ᱠᱟᱱᱟ ᱢᱮᱴᱨᱤᱠ ᱮᱢ ᱠᱟᱛᱮ ᱱᱤᱛᱚᱜ ᱦᱚᱸ ᱮᱢ ᱮ ᱦᱚᱸ ᱠᱚᱢᱯᱞᱤᱴ ᱠᱟᱱᱟ ᱠᱚ ᱢᱤᱰᱤᱭᱟᱢ ᱛᱮ᱾ ᱛᱚ ᱱᱩᱠᱩ ᱜᱤᱫᱽᱨᱟᱹ ᱞᱟᱹᱜᱤᱫ ᱡᱟᱦᱟᱸ ᱴᱟᱨᱢᱥ ᱠᱚ ᱛᱟᱦᱮᱸ ᱠᱟᱱᱟ ᱤᱝᱞᱤᱥ ᱛᱮ, ᱢᱤᱰᱤᱭᱟᱢ ᱜᱤᱫᱽᱨᱟᱹ ᱫᱚ ᱩᱱᱤ ᱵᱟᱝᱞᱟ ᱨᱮᱱᱟᱜ ᱚᱱᱠᱟ ᱚᱨᱥᱚᱝ ᱵᱟᱹᱱᱩᱜ ᱛᱟᱭᱟ, ᱪᱮᱫᱟᱜ ᱥᱮ ᱤᱧ ᱱᱤᱡᱮ ᱜᱤᱫᱽᱨᱟᱹ ᱠᱚ ᱥᱟᱶᱛᱮ ᱧᱟᱯᱟᱢ ᱠᱟᱹᱱᱟᱹᱧ, ᱟᱹᱰᱤ ᱯᱟᱹᱴᱷᱩᱣᱟᱹ ᱢᱮᱱᱟᱜ ᱠᱚ ᱛᱟᱵᱚᱱᱟ ᱥᱟᱱᱛᱟᱲᱤ ᱢᱤᱰᱤᱭᱟᱢ ᱨᱮᱱ ᱡᱟᱦᱟᱸᱭ ᱮᱛᱚᱦᱚᱵ ᱯᱟᱹᱴᱷᱩᱣᱟᱹ ᱠᱟᱱᱟ ᱠᱚ, ᱱᱩᱠᱩ ᱵᱟᱝᱞᱟ ᱯᱨᱚᱵᱞᱮᱢ ᱦᱩᱭᱩᱜ ᱛᱟᱠᱚᱣᱟ ᱯᱟᱲᱦᱟᱣ ᱛᱮ, ᱪᱮᱫᱟᱜ ᱥᱮ ᱩᱱ ᱚᱠᱛᱚ ᱨᱮ ᱚᱱᱠᱟ ᱦᱟᱸᱜ ᱵᱟᱝᱞᱟ ᱪᱚᱨᱪᱟ ᱵᱟᱠᱚ ᱧᱟᱢ ᱠᱟᱫᱟ, ᱢᱤᱰᱤᱭᱟᱢ ᱨᱮᱱ ᱛᱚ ᱚᱱᱟ ᱠᱟᱱᱟ᱾ ᱛᱚ ᱱᱤᱛᱚᱜ ᱡᱟᱦᱟᱸ ᱴᱟᱨᱢᱥ ᱠᱚ ᱵᱮᱵᱚᱦᱟᱨᱚᱜ ᱠᱟᱱᱟ, ᱛᱚ ᱚᱱᱟ ᱨᱮᱱᱟᱜ ᱡᱟᱦᱟᱸ ᱛᱚᱨᱡᱚᱢᱟ, ᱚᱱᱟ ᱯᱚᱛᱚᱵ ᱠᱚ ᱚᱱᱠᱟ ᱵᱟᱹᱱᱩᱜ ᱛᱟᱵᱚᱱᱟ ᱱᱤᱛ ᱯᱚᱨᱡᱚᱱᱛᱚ᱾ ᱰᱤᱠᱥᱱᱟᱨᱤ ᱦᱚᱸ ᱚᱱᱠᱟ ᱦᱟᱛᱟᱣ ᱫᱟᱲᱮᱭᱟᱜᱼᱟᱭ, ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ ᱦᱟᱛᱟᱣ ᱫᱟᱲᱮᱭᱟᱜᱼᱟᱭ, ᱚᱱᱠᱟ ᱠᱟᱹᱣᱰᱤ ᱵᱟᱹᱱᱩᱜ ᱠᱚ ᱛᱟᱠᱚᱣᱟ᱾ ᱪᱮᱫᱟᱜ ᱥᱮ ᱡᱟᱦᱟᱸ ᱛᱤᱱᱟᱹᱜ ᱜᱮ ᱧᱮᱞ ᱦᱩᱭ ᱠᱟᱱᱟ, ᱚᱞᱚᱜ ᱯᱟᱲᱦᱟᱜ ᱢᱤᱰᱤᱭᱟᱢ ᱨᱮᱱ ᱜᱤᱫᱽᱨᱟᱹ ᱥᱚᱵ ᱨᱮᱸᱜᱮᱡ ᱚᱲᱟᱜ ᱨᱮᱱ ᱠᱟᱱ ᱛᱟᱵᱚᱱᱟ᱾ ᱛᱚ ᱳᱯᱮᱱ ᱥᱳᱨᱥ ᱨᱮ ᱡᱩᱫᱤ ᱟᱵᱚ ᱜᱩᱜᱚᱞ ᱞᱮᱠᱟ ᱱᱚᱝᱠᱟ ᱴᱨᱟᱱᱥᱞᱮᱴ ᱯᱞᱟᱴᱯᱷᱚᱨᱢ ᱧᱟᱢ ᱠᱮᱫᱟ ᱠᱚ, ᱱᱚᱣᱟ ᱨᱮ ᱜᱤᱫᱽᱨᱟᱹ ᱱᱤᱛᱚᱜ ᱱᱚᱣᱟ ᱯᱞᱟᱥ ᱯᱚᱭᱮᱱᱴ ᱦᱩᱭᱩᱜ ᱠᱟᱱ ᱛᱟᱠᱚᱣᱟ᱾ ᱵᱳᱭ ᱢᱚᱛᱚ ᱵᱟᱹᱱᱩᱜ ᱜᱮᱭᱟ ᱢᱤᱰᱤᱭᱟᱢ ᱨᱮᱱ ᱜᱤᱫᱽᱨᱟᱹ ᱞᱟᱹᱜᱤᱫ, ᱠᱚᱞᱮᱡᱽ ᱨᱮᱱᱟᱜ ᱠᱟᱛᱷᱟᱧ ᱞᱟᱹᱭᱟ ᱵᱮᱥᱤ ᱠᱟᱨᱛᱮ᱾ ᱟᱨ ᱠᱚᱞᱮᱡᱽ ᱨᱮᱱᱟᱜ ᱡᱟᱦᱟᱸ ᱚᱞᱚᱜ ᱯᱟᱲᱦᱟᱣ, ᱱᱚᱣᱟ ᱨᱮᱱᱟᱜ ᱵᱳᱭ ᱵᱟᱝ ᱠᱷᱟᱹᱛᱤᱨ ᱛᱮ ᱟᱹᱰᱤ ᱯᱟᱹᱴᱷᱩᱣᱟᱹ ᱮᱴᱟᱜ ᱢᱤᱰᱤᱭᱟᱢ ᱨᱮᱱᱟᱜ ᱵᱳᱭ ᱛᱚᱨᱡᱚᱢᱟ ᱠᱟᱛᱮ ᱟᱠᱚ ᱥᱤᱞᱮᱵᱟᱥ ᱟᱠᱟᱨ ᱛᱮ ᱚᱱᱟ ᱠᱚᱢᱯᱞᱤᱴ ᱫᱟᱠᱚ᱾ ᱛᱚ ᱡᱟᱦᱟᱸᱭ ᱥᱟᱵ ᱠᱟᱜ ᱢᱮ ᱥᱟᱭᱮᱱᱥ ᱯᱟᱲᱦᱟᱜ ᱠᱟᱱ ᱛᱟᱵᱚᱱᱟᱭ, ᱠᱚᱢᱯᱤᱭᱩᱴᱟᱨ ᱱᱤᱭᱮ ᱯᱟᱲᱦᱟᱜ ᱠᱟᱱ ᱛᱟᱵᱚᱱᱟᱭ, ᱟᱨᱴᱥ ᱱᱤᱭᱮ ᱯᱟᱲᱦᱟᱜ ᱠᱟᱱᱟᱭ, ᱟᱹᱰᱤ ᱜᱚᱴᱟᱝ ᱴᱟᱨᱢᱥ ᱢᱮᱱᱟᱜᱼᱟ ᱤᱝᱞᱤᱥ ᱛᱮ ᱡᱟᱦᱟᱸ ᱵᱟᱭ ᱵᱩᱡᱽ ᱫᱟᱲᱮᱭᱟᱜ ᱠᱟᱱᱟ᱾ ᱛᱚ ᱱᱩᱭ ᱯᱟᱹᱴᱷᱩᱣᱟᱹ ᱱᱤᱛᱚᱜ ᱱᱚᱣᱟ ᱜᱩᱜᱚᱞ ᱫᱟᱨᱟᱭ ᱛᱮ ᱟᱵᱚ ᱯᱩᱨᱟᱹ ᱴᱮᱠᱥᱴ ᱚᱞᱪᱤᱠᱤ ᱛᱮ ᱴᱨᱟᱱᱥᱞᱮᱴ ᱫᱟᱲᱮᱭᱟᱜᱼᱟᱭ, ᱚᱱᱟ ᱦᱚᱸ 1 ᱥᱮᱠᱮᱱᱰ ᱨᱮᱱᱟᱜ ᱱᱮᱴ ᱪᱮᱫ ᱞᱮᱠᱟ ᱛᱟᱦᱮᱱᱟ ᱚᱱᱠᱟ᱾ ᱛᱚ ᱱᱚᱣᱟ ᱨᱮ ᱟᱹᱰᱤ ᱜᱚᱲᱚᱭ ᱧᱟᱢᱟ᱾ ᱯᱮᱯᱟᱨ ᱡᱟᱦᱟᱸ ᱯᱨᱮᱡᱮᱱᱴᱮᱥᱚᱱ ᱞᱟᱹᱜᱤᱫ ᱡᱟᱦᱟᱸ ᱰᱟᱣᱩᱱᱞᱳᱰ ᱟᱭ, ᱚᱱᱟ ᱢᱤᱫ ᱜᱷᱟᱹᱲᱤ ᱛᱮ ᱛᱚᱨᱡᱚᱢᱟ ᱛᱮ ᱴᱨᱟᱱᱥᱞᱮᱴᱚᱜᱼᱟ ᱮᱵᱚᱝ ᱩᱱᱤ ᱥᱟᱱᱛᱟᱲ ᱛᱮ ᱟᱹᱰᱤ ᱱᱟᱯᱟᱭ ᱢᱤᱫᱴᱮᱡ ᱟᱭᱟᱜ ᱡᱟᱦᱟᱸ ᱨᱤᱥᱟᱨᱪ ᱯᱮᱯᱟᱨ ᱛᱟᱦᱮᱱ ᱛᱟᱭᱟ, ᱟᱹᱰᱤ ᱥᱚᱞᱦᱮ ᱢᱟᱪᱷᱟᱛᱮ ᱚᱱᱟ ᱛᱮᱭᱟᱨ ᱟᱨ ᱠᱟᱛᱮ ᱡᱟᱭᱜᱟ ᱨᱮ ᱯᱨᱮᱡᱮᱱᱴᱮᱥᱚᱱ ᱫᱟᱲᱮᱭᱟᱜᱼᱟᱭ᱾ ᱱᱚᱣᱟ ᱨᱮ ᱟᱹᱰᱤ ᱜᱚᱲᱚ ᱧᱟᱢᱟᱭ ᱱᱤᱛᱚᱜ ᱨᱮᱱᱟᱜ ᱚᱠᱛᱚ ᱨᱮ, ᱪᱮᱫᱟᱜ ᱥᱮ ᱱᱤᱛᱚᱜ ᱵᱚᱱ ᱵᱟᱲᱟᱭᱟ ᱮᱟᱭ ᱨᱮᱱᱟᱜ ᱡᱩᱜᱽ ᱠᱟᱱᱟ᱾ ᱱᱚᱣᱟ ᱥᱟᱶᱛᱮ ᱟᱵᱚ ᱵᱟᱵᱚᱱ ᱪᱟᱞᱟᱜ ᱠᱷᱟᱱ ᱟᱵᱚᱣᱟᱜ ᱡᱟᱦᱟᱸ ᱯᱟᱹᱨᱥᱤ ᱥᱮ ᱥᱟᱶᱦᱮᱫ ᱡᱟᱦᱟᱸ ᱦᱟᱨᱟ ᱵᱩᱨᱩ ᱞᱟᱯᱷᱟᱝ ᱥᱮᱫ ᱵᱚᱱ ᱢᱮᱱᱫᱟ, ᱱᱚᱣᱟ ᱵᱟᱝ ᱢᱟᱲᱟᱝᱚᱜ ᱛᱟᱵᱚᱱᱟ ᱡᱩᱫᱤ ᱟᱵᱚ ᱱᱤᱛᱚᱜ ᱡᱩᱜᱽ ᱥᱟᱶᱛᱮ ᱵᱟᱵᱚᱱ ᱛᱟᱲᱟᱢ ᱤᱫᱤ ᱠᱷᱟᱱ᱾ ᱜᱚᱢᱠᱮ, ᱱᱚᱜᱼᱚᱭ ᱡᱮ ᱛᱚᱨᱡᱚᱢᱟ ᱥᱮ ᱴᱨᱟᱱᱥᱞᱮᱴ ᱨᱮᱱᱟᱜ ᱵᱮᱯᱟᱨ ᱠᱚ ᱱᱚᱜᱼᱚᱭ ᱦᱟᱸᱜ ᱵᱚᱱ ᱧᱮᱞ ᱮᱫᱟ ᱡᱮ ᱞᱟᱹᱠᱛᱤ ᱯᱟᱲᱟᱜ ᱠᱟᱱᱟ, ᱛᱟᱦᱞᱮ ᱟᱵᱚ ᱪᱤᱠᱤ ᱛᱮ, ᱪᱤᱠᱤ ᱥᱠᱨᱤᱯᱴ ᱛᱮ, ᱚᱞ ᱪᱤᱠᱤ ᱥᱠᱨᱤᱯᱴ ᱛᱮ ᱚᱞ ᱠᱟᱛᱮ ᱦᱚᱸᱛᱚ ᱤᱝᱞᱤᱥ ᱛᱮ ᱚᱱᱟ ᱨᱮᱱᱟᱜ ᱣᱟᱨᱰ ᱛᱮ ᱥᱮ ᱚᱱᱟ ᱟᱹᱲᱟᱹ ᱛᱮ ᱚᱱᱟ ᱴᱨᱟᱱᱥᱞᱮᱴ ᱜᱟᱱᱚᱜᱼᱟ? ᱦᱮᱸ, ᱦᱮᱸ, ᱤᱱᱟᱹ ᱜᱩᱞᱟ ᱱᱤᱛᱚᱜ ᱱᱤᱛ ᱯᱚᱨᱡᱚᱱᱛᱚ ᱢᱚᱴᱟᱢᱩᱴᱤ ᱡᱟᱦᱟᱸ ᱧᱮᱞ ᱠᱟᱱᱟ ᱦᱟᱸᱜ, ᱱᱤᱛᱚᱜ ᱠᱟᱹᱨᱤᱭᱟᱹ ᱜᱚᱢᱠᱮ ᱠᱩᱞ ᱠᱟᱜ ᱛᱟᱦᱮᱱᱟᱭ ᱥᱮ ᱠᱟᱹᱨᱤᱭᱟᱹ ᱵᱚᱭᱦᱟ ᱠᱩᱞ ᱠᱟᱜ ᱛᱟᱦᱮᱱᱟᱭ ᱡᱮ 10,000 ᱯᱞᱟᱥ ᱞᱮᱝᱜᱩᱭᱮᱡᱽ ᱟᱨᱚ ᱤᱱᱠᱞᱩᱰᱚᱜᱼᱟ ᱜᱩᱜᱚᱞ ᱴᱨᱟᱱᱥᱞᱮᱴ ᱨᱮ, ᱱᱚᱣᱟ ᱢᱟᱱᱮ ᱞᱟᱹᱭ ᱢᱮᱱᱟᱜᱼᱟ᱾ ᱛᱚ ᱵᱤᱵᱷᱤᱱᱱᱚ ᱵᱷᱟᱥᱟ ᱢᱮᱱᱟᱜᱼᱟ, ᱵᱟᱲᱟᱭ ᱜᱮᱭᱟᱵᱚᱱ, ᱢᱮᱱ ᱞᱮᱠᱷᱟᱱ 8 ᱥᱤᱰᱩᱞ ᱨᱮ 22 ᱞᱮᱝᱜᱩᱭᱮᱡᱽ ᱜᱮ ᱥᱮᱞᱮᱫ ᱢᱮᱱᱟᱜᱼᱟ, ᱵᱟᱠᱤ ᱞᱮᱝᱜᱩᱭᱮᱡᱽ ᱡᱟᱦᱟᱸ ᱥᱮᱞᱮᱫ ᱵᱟᱹᱱᱩᱜᱼᱟ᱾ ᱮᱱᱠᱷᱟᱱ ᱛᱚᱵᱩ ᱚᱱᱟ ᱪᱮᱛᱟᱱ ᱨᱮ, ᱴᱮᱠᱱᱳᱞᱚᱡᱤ ᱪᱮᱛᱟᱱ ᱨᱮ ᱩᱱᱠᱩ ᱠᱟᱹᱢᱤ ᱠᱟᱱᱟ ᱠᱚ, ᱪᱮᱠᱟ ᱱᱚᱣᱟ ᱩᱭᱦᱟᱹᱨ ᱦᱩᱭᱩᱜ ᱛᱟᱵᱚᱱᱟ ᱡᱮ ᱩᱱᱤᱭᱟᱜ ᱯᱟᱹᱨᱥᱤ ᱥᱮᱞᱮᱫ ᱵᱟᱹᱱᱩᱜᱼᱟ, 8 ᱥᱤᱰᱩᱞ ᱞᱮᱝᱜᱩᱭᱮᱡᱽ ᱤᱝᱞᱤᱥ ᱛᱚ ᱵᱟᱝ ᱠᱟᱱ ᱛᱟᱵᱚᱱᱟ᱾ ᱛᱚᱵᱩ ᱱᱚᱣᱟ ᱱᱤᱭᱮ ᱪᱮᱫᱟᱜ ᱤᱢᱯᱚᱨᱴᱮᱱᱴ ᱠᱟᱱᱟ? ᱢᱮᱱᱟᱠᱚ ᱢᱮᱡᱚᱨᱤᱴᱤ ᱡᱟᱜᱮ ᱞᱟᱹᱭᱟᱭ ᱚᱱᱟᱜᱮ ᱥᱚᱨᱮᱥᱚᱜᱼᱟ, ᱛᱚ ᱚᱱᱠᱟᱜᱮ ᱱᱚᱣᱟ ᱫᱚ ᱢᱮᱡᱚᱨᱤᱴᱤ ᱤᱭᱩᱡᱽ ᱠᱷᱟᱹᱛᱤᱨ ᱜᱮ᱾ ᱛᱚ ᱚᱱᱟᱜᱮ ᱟᱨᱫᱟᱥ ᱛᱟᱦᱮᱱ ᱠᱟᱱᱟ ᱫᱤᱥᱚᱢ ᱦᱚᱲ ᱡᱟᱦᱟᱸ ᱛᱤᱱᱟᱹᱜ ᱜᱮ ᱱᱚᱣᱟ ᱨᱟᱹᱥᱠᱟᱹ ᱠᱷᱚᱵᱚᱨ ᱰᱚᱜᱚᱨ ᱵᱚᱱ ᱧᱟᱢ ᱠᱟᱫᱟ ᱥᱟᱱᱟᱢ ᱠᱚᱣᱟᱜ ᱜᱚᱲᱚ ᱛᱮ, ᱱᱚᱣᱟ ᱟᱨᱫᱟᱥ ᱛᱟᱦᱮᱱ ᱠᱟᱱᱟ ᱫᱤᱥᱚᱢ ᱦᱚᱲ ᱴᱷᱮᱱ ᱡᱮ ᱱᱚᱣᱟ ᱡᱟᱹᱥᱛᱤ ᱠᱟᱭᱛᱮ ᱵᱮᱵᱚᱦᱟᱨ ᱢᱟᱵᱚᱱ, ᱪᱮᱫᱟᱜ ᱥᱮ ᱟᱵᱚᱣᱟᱜ ᱯᱟᱹᱨᱥᱤ ᱞᱟᱦᱟᱱᱛᱤ ᱞᱟᱹᱜᱤᱫ ᱟᱵᱚ ᱜᱮ ᱵᱟᱵᱚᱱ ᱞᱟᱦᱟᱜᱼᱟ, ᱛᱟᱦᱚᱞᱮ ᱮᱴᱟᱜ ᱦᱚᱲ ᱡᱟᱦᱟᱸᱭ ᱮᱴᱟᱜ ᱵᱷᱟᱥᱟ ᱵᱷᱟᱥᱤ ᱨᱮᱱ ᱢᱮᱱᱟᱜ ᱠᱚᱣᱟ ᱩᱱᱠᱩᱣᱟᱜ ᱫᱚ ᱟᱠᱚ ᱥᱟᱨᱛᱷᱚ ᱠᱷᱟᱹᱛᱤᱨ ᱛᱮᱜᱮ ᱱᱚᱣᱟ ᱚᱞᱚᱜ ᱯᱚᱲᱦᱚᱱ ᱠᱟᱱᱟ ᱠᱚ, ᱵᱟᱠᱤ ᱟᱵᱚᱣᱟᱜ ᱱᱚᱣᱟ ᱯᱟᱹᱨᱥᱤ ᱥᱮ ᱪᱤᱠᱤ ᱪᱮᱛᱟᱱ ᱨᱮᱫᱚ ᱫᱩᱞᱟᱹᱲ ᱫᱚ ᱵᱟᱹᱱᱩᱜᱼᱟ, ᱱᱚᱣᱟ ᱫᱚ ᱥᱟᱱᱟᱢ ᱜᱮᱵᱚᱱ ᱵᱟᱲᱟᱭᱟ᱾ ᱛᱚ ᱱᱚᱣᱟ ᱠᱚ ᱵᱟᱧᱪᱟᱣ ᱥᱮ ᱨᱩᱠᱷᱤᱭᱟᱹ ᱫᱚᱦᱚ ᱵᱮᱵᱚᱦᱟᱨ ᱦᱩᱭᱩᱜ ᱛᱟᱵᱚᱱᱟ᱾ ᱟᱨ ᱡᱩᱫᱤ ᱜᱚᱲᱚ ᱟᱹᱰᱤ ᱨᱚᱠᱚᱢ ᱢᱮᱱᱟᱜᱼᱟ, ᱞᱟᱹᱭ ᱦᱩᱭᱱᱟ ᱜᱚᱢᱠᱮ, ᱛᱚ ᱟᱹᱰᱤ ᱫᱤᱱ ᱠᱷᱚᱱ ᱨᱤᱯᱳᱨᱴ ᱮᱫ ᱛᱟᱵᱚᱱᱟᱭ ᱜᱚᱢᱠᱮ, ᱱᱚᱜᱼᱚᱭ ᱡᱮ ᱨᱤᱯᱳᱨᱴ ᱢᱟᱫᱽᱫᱷᱚᱢ ᱛᱮ ᱫᱤᱥᱚᱢ ᱦᱚᱲ ᱛᱟᱞᱟᱨᱮ ᱱᱚᱜᱼᱚᱭ ᱱᱚᱣᱟ ᱥᱟᱸᱫᱮᱥ ᱮ ᱯᱟᱨᱥᱟᱞ ᱮᱫᱟ ᱡᱮ ᱜᱩᱜᱚᱞ ᱴᱨᱟᱱᱥᱞᱮᱴ ᱛᱮ ᱱᱚᱣᱟ ᱱᱚᱣᱟ ᱥᱩᱵᱤᱫᱷᱟ ᱠᱚ ᱧᱟᱢᱚᱜᱼᱟ, ᱚᱠᱚᱭ ᱠᱚ ᱠᱟᱹᱢᱤ ᱞᱮᱫᱟ ᱠᱚ ᱥᱮ ᱪᱮᱫ ᱞᱮᱠᱟ ᱱᱚᱣᱟ ᱨᱮᱱᱟᱜ ᱯᱷᱤᱭᱩᱪᱟᱨ ᱢᱮᱱᱟᱜᱼᱟ ᱥᱮ ᱵᱟᱹᱱᱩᱜᱼᱟ, ᱥᱮ ᱱᱚᱣᱟ ᱨᱮ ᱠᱟᱹᱢᱤ ᱨᱮᱱᱟᱜ ᱠᱩᱲᱟᱹᱭ ᱠᱚ ᱧᱟᱢᱚᱜᱼᱟ ᱥᱮ ᱵᱟᱝ? ᱱᱚᱜᱼᱚᱭ ᱡᱮ ᱜᱚᱢᱠᱮ ᱡᱟᱦᱟᱸ ᱱᱤᱛᱚᱜ ᱫᱤᱥᱚᱢ ᱦᱚᱲ ᱛᱟᱞᱟᱨᱮ ᱢᱟᱱᱮ ᱥᱚᱫᱚᱨ ᱦᱩᱭᱩᱜ ᱠᱟᱱᱟ ᱡᱟᱦᱟᱸ ᱠᱟᱛᱷᱟ ᱠᱚ, ᱛᱚ ᱱᱚᱣᱟ ᱦᱚᱸ ᱢᱤᱫᱴᱮᱡ ᱮᱱᱮᱢ ᱠᱟᱱᱟ, ᱠᱟᱹᱢᱤ ᱨᱮᱱᱟᱜ ᱱᱚᱣᱟ ᱦᱚᱸ ᱢᱤᱫᱴᱮᱡ ᱮᱱᱮᱢ ᱠᱟᱱᱟ᱾ ᱱᱚᱣᱟ ᱜᱮ ᱜᱚᱲᱚ ᱟᱹᱰᱤ ᱨᱚᱠᱚᱢ ᱢᱮᱱᱟᱜᱼᱟ᱾ ᱛᱚ ᱫᱩᱞᱟᱹᱲ ᱛᱟᱦᱮᱸ ᱩᱪᱤᱛ ᱯᱟᱹᱨᱥᱤ ᱪᱮᱛᱟᱱ ᱨᱮ, ᱛᱟᱦᱚᱞᱮ ᱠᱷᱟᱱ ᱟᱵᱚᱣᱟᱜ ᱡᱟᱦᱟᱸ ᱥᱟᱶᱛᱟ ᱥᱮ ᱥᱟᱶᱦᱮᱫ ᱥᱮ ᱪᱤᱠᱤ ᱚᱱᱟ ᱵᱟᱧᱪᱟᱣ ᱛᱟᱦᱮᱱᱟ᱾ ᱱᱚᱣᱟ ᱫᱚ ᱟᱵᱚ ᱪᱮᱛᱟᱱ ᱨᱮ ᱠᱟᱱᱟ᱾ ᱯᱨᱚᱥᱟᱱᱛᱚ ᱜᱚᱢᱠᱮ, ᱱᱤᱛ ᱫᱷᱟᱹᱨᱤᱡ ᱛᱮ ᱛᱤᱱᱟᱹᱜ ᱜᱟᱱ ᱟᱵᱚ ᱵᱚᱱ ᱴᱨᱟᱱᱥᱞᱮᱴ ᱫᱟᱲᱮᱭᱟᱜ ᱠᱟᱱᱟ? ᱱᱚᱜᱼᱚ ᱱᱚᱣᱟ ᱡᱮ ᱪᱤᱠᱤ ᱠᱷᱚᱱᱟᱜ ᱛᱤᱱᱟᱹᱜ ᱜᱟᱱ ᱞᱮᱝᱜᱩᱭᱮᱡᱽ ᱨᱮ ᱚᱱᱟ ᱵᱚᱱ ᱴᱨᱟᱱᱥᱞᱮᱴ ᱫᱟᱲᱮᱭᱟᱜᱼᱟ? ᱟᱹᱵᱤᱱ ᱜᱩᱜᱚᱞ ᱴᱨᱟᱱᱥᱞᱮᱴ ᱤᱭᱟᱹ ᱵᱤᱱ ᱢᱮᱱᱮᱫᱼᱟ, ᱣᱮᱵᱥᱟᱭᱤᱴ ᱨᱮᱵᱤᱱ ᱢᱮᱱᱮᱫᱼᱟ ᱪᱮ ᱮᱯ ᱨᱮᱵᱤᱱ ᱢᱮᱱᱮᱫᱼᱟ? ᱴᱨᱟᱱᱥᱞᱮᱴ ᱮᱯᱥ ᱨᱮ᱾ ᱟᱪᱪᱷᱟ᱾ ᱱᱤᱛ ᱫᱷᱟᱹᱵᱤᱡ ᱛᱮᱫᱚ 5000 ᱣᱟᱨᱰᱥ ᱞᱤᱢᱤᱴ ᱢᱮᱱᱟᱜᱼᱟ, ᱢᱮᱱᱠᱷᱟᱱ ᱚᱱᱟ ᱫᱚ ᱵᱟᱭᱯᱟᱥ ᱨᱮᱭᱟᱜ ᱦᱚᱸ ᱢᱮᱱᱟᱜᱼᱟ, ᱢᱟᱱᱮ ᱵᱟᱭᱯᱟᱥ ᱫᱟᱲᱮᱭᱟᱜᱼᱟ ᱵᱚᱱ ᱡᱮ ᱢᱟᱱᱮ at a time 5000 words ᱵᱚᱱ ᱴᱨᱟᱱᱥᱞᱮᱴ ᱫᱟᱲᱮᱭᱟᱜᱼᱟ᱾ ᱟᱨ ᱚᱱᱟ ᱥᱟᱶᱛᱮ ᱟᱨ ᱢᱤᱫᱴᱮᱱ ᱡᱤᱱᱤᱥ ᱤᱧ ᱮᱰᱟ ᱡᱮ ᱢᱤᱫᱴᱟᱝ ᱯᱷᱤᱪᱟᱨ ᱢᱮᱱᱟᱜᱼᱟ ᱜᱩᱜᱚᱞ ᱴᱨᱟᱱᱥᱞᱮᱴ ᱨᱮ, ᱣᱮᱵᱥᱟᱭᱤᱴ ᱨᱮ ᱵᱷᱟᱨᱥᱚᱱ ᱨᱮ, ᱚᱱᱟ ᱫᱚ ᱦᱩᱭᱱᱟ ᱰᱚᱠᱩᱢᱮᱱᱴ ᱴᱨᱟᱱᱥᱞᱮᱥᱚᱱ᱾ ᱰᱚᱠᱩᱢᱮᱱᱴ ᱴᱨᱟᱱᱥᱞᱮᱥᱚᱱ ᱨᱮᱫᱚ ᱣᱟᱨᱰ ᱯᱷᱟᱭᱤᱞ ᱢᱮᱱᱟᱜᱼᱟ, ᱮᱠᱥᱮᱞ ᱯᱷᱟᱭᱤᱞ ᱢᱮᱱᱟᱜᱼᱟ, ᱱᱳᱴᱯᱮᱰ, ᱟᱨ ᱟᱹᱰᱤ ᱵᱟᱨ ᱚᱱᱠᱟ ᱮᱠᱥᱴᱮᱱᱥᱚᱱ ᱢᱮᱱᱟᱜᱼᱟ, ᱚᱱᱟ ᱵᱚᱱ ᱟᱯᱞᱳᱰ ᱠᱟᱛᱮ ᱦᱚᱸ ᱴᱨᱟᱱᱥᱞᱮᱴ ᱫᱟᱲᱮᱭᱟᱜᱼᱟ ᱵᱚᱱ᱾ ᱚᱱᱟ 5000 ᱣᱟᱨᱰ ᱵᱟᱞᱟ ᱞᱤᱢᱤᱴ ᱦᱚᱸᱵᱚᱱ ᱤᱭᱟᱹ ᱫᱟᱲᱮᱭᱟᱜᱼᱟ ᱵᱚᱱ, ᱵᱟᱭᱯᱟᱥ ᱫᱟᱲᱮᱭᱟᱜᱼᱟ ᱵᱚᱱ, ᱢᱮᱱᱠᱷᱟᱱ ᱚᱱᱟ ᱯᱷᱤᱪᱟᱨ ᱫᱚ ᱱᱤᱛ ᱦᱟᱹᱵᱤᱡ ᱵᱟᱝ ᱦᱮᱡ ᱟᱠᱟᱱᱟ᱾ ᱟᱨ ᱢᱤᱫᱴᱤᱡ ᱵᱚᱱ ᱠᱚᱵᱷᱟᱨᱮᱜᱼᱟ ᱡᱮ ᱜᱩᱜᱚᱞ ᱥᱤᱴ, ᱜᱩᱜᱚᱞ ᱥᱤᱴ ᱵᱷᱤᱛᱨᱤ ᱨᱮᱦᱚᱸ ᱢᱤᱫᱴᱟᱝ ᱯᱷᱤᱪᱟᱨ ᱢᱮᱱᱟᱜᱼᱟ, ᱟᱵᱚ ᱯᱷᱚᱨᱢᱩᱞᱟ ᱤᱭᱩᱡᱽ ᱠᱟᱛᱮ ᱦᱚᱸᱵᱚᱱ ᱴᱨᱟᱱᱥᱞᱮᱴ ᱫᱟᱲᱮᱭᱟᱜᱼᱟ᱾ ᱚᱱᱟ ᱦᱚᱸ ᱱᱤᱛ ᱦᱟᱹᱵᱤᱡ ᱛᱮ ᱥᱟᱱᱛᱟᱲᱤ ᱛᱮ ᱵᱟᱭ ᱦᱮᱡ ᱟᱠᱟᱱᱟ᱾ ᱚᱱᱟ ᱦᱚᱸ ᱤᱱ ᱫᱟ ᱠᱟᱢᱤᱝ ᱢᱟᱱᱛᱷᱥ ᱚᱱᱟ ᱦᱚᱸ ᱱᱟᱦᱟᱜ ᱠᱚ ᱮᱰᱟ, ᱚᱱᱟ ᱯᱷᱤᱪᱟᱨ ᱠᱚ ᱮᱰᱟ᱾ ᱟᱨ ᱢᱤᱫᱴᱟᱝ ᱞᱟᱥᱴ ᱢᱤᱫᱴᱤᱡ ᱵᱷᱮᱨᱤ ᱤᱢᱯᱚᱨᱴᱮᱱᱴ ᱯᱷᱤᱪᱟᱨ ᱢᱮᱱᱟᱜᱼᱟ, ᱣᱮᱵᱥᱟᱭᱤᱴ ᱴᱨᱟᱱᱥᱞᱮᱥᱚᱱ᱾ ᱟᱨ ᱣᱮᱵᱥᱟᱭᱤᱴ ᱴᱨᱟᱱᱥᱞᱮᱥᱚᱱ ᱱᱤᱛᱚᱜ ᱵᱚᱱ ᱠᱚᱨᱟᱣ ᱫᱟᱲᱮᱭᱟᱜᱼᱟ, ᱡᱟᱦᱟᱸ ᱡᱩᱫᱤ ᱤᱝᱞᱤᱥ ᱛᱮ ᱢᱮᱱᱟᱜᱼᱟ, ᱦᱤᱱᱫᱤ ᱛᱮ ᱢᱮᱱᱟᱜᱼᱟ, ᱩᱲᱤᱭᱟ ᱛᱮ ᱢᱮᱱᱟᱜᱼᱟ, ᱵᱟᱠᱷᱟᱱ ᱡᱟᱦᱟᱸ ᱱᱳᱴᱮᱵᱚᱞ ᱞᱮᱝᱜᱩᱭᱮᱡᱽ ᱢᱮᱱᱟᱜᱼᱟ, ᱚᱱᱟ ᱠᱚᱦᱚᱸ ᱰᱟᱭᱨᱮᱠᱴ ᱥᱟᱱᱛᱟᱲᱤ ᱛᱮ ᱵᱚᱱ ᱚᱱᱟ ᱣᱮᱵᱥᱟᱭᱤᱴ ᱯᱩᱨᱟᱹ ᱴᱳᱴᱟᱞ ᱣᱮᱵᱥᱟᱭᱤᱴ ᱵᱚᱱ ᱴᱨᱟᱱᱥᱞᱮᱴ ᱫᱟᱲᱮᱭᱟᱜᱼᱟ, ᱚᱱᱟ ᱯᱷᱤᱪᱟᱨ ᱢᱮᱱᱟᱜᱼᱟ᱾ ᱛᱚ ᱢᱚᱴᱟᱢᱩᱴᱤ ᱚᱱᱠᱟ ᱪᱮᱫ ᱞᱤᱢᱤᱴ ᱵᱟᱹᱱᱩᱜᱼᱟ ᱱᱤᱛᱚᱜ, ᱱᱤᱛ ᱦᱟᱹᱵᱤᱡ ᱛᱮ ᱞᱤᱢᱤᱴ, ᱢᱟᱱᱮ ᱱᱤᱛ ᱦᱟᱹᱵᱤᱡ ᱛᱮ ᱞᱤᱢᱤᱴ ᱢᱮᱱᱟᱜᱼᱟ 5000 ᱣᱟᱨᱰᱥ᱾ ᱵᱟᱦ, ᱟᱹᱰᱤ ᱟᱹᱰᱤ ᱱᱟᱯᱟᱭ, ᱟᱹᱰᱤ ᱱᱟᱯᱟᱭ᱾ ᱟᱨ ᱢᱤᱫᱴᱮᱱ ᱡᱟᱦᱟᱸ ᱫᱚ ᱵᱟᱝ ᱦᱩᱭᱩᱜ ᱠᱟᱱᱟ, ᱚᱱᱟ ᱫᱚᱧ ᱧᱮᱞ ᱠᱮᱫᱟ ᱡᱮ ᱮᱴᱟᱜ ᱮᱴᱟᱜ ᱞᱮᱝᱜᱩᱭᱮᱡᱽ ᱜᱷᱟᱹᱲᱤᱡ ᱫᱚ ᱦᱟᱸᱜ ᱧᱮᱞᱚᱜ ᱠᱟᱱᱟ ᱡᱮ ᱠᱮᱢᱨᱟ ᱛᱮ ᱯᱷᱳᱴᱳ ᱠᱟᱛᱮ ᱡᱟᱦᱟᱸ ᱴᱨᱟᱱᱥᱞᱮᱴ ᱜᱟᱱᱚᱜᱼᱟ, ᱥᱮ ᱢᱟᱭᱠᱨᱳᱯᱷᱳᱱ ᱤᱭᱩᱡᱽ ᱠᱟᱛᱮ ᱡᱟᱦᱟᱸ ᱴᱨᱟᱱᱥᱞᱮᱴ ᱜᱟᱱᱚᱜᱼᱟ, ᱱᱚᱣᱟᱴᱟᱜ ᱯᱷᱤᱪᱟᱨᱥ ᱟᱹᱣᱨᱤ ᱠᱟᱹᱢᱤᱭᱟ᱾ ᱚᱱᱟ ᱛᱤᱱ ᱫᱤᱱ ᱠᱚᱛᱮ ᱦᱩᱭᱩᱜ ᱞᱮᱠᱟ ᱟᱯᱮ ᱯᱮ ᱩᱭᱦᱟᱹᱨ ᱵᱷᱟᱵᱽᱱᱟᱭᱮᱫ ᱛᱟᱵᱚᱱᱟ? ᱡᱟᱦᱟᱸ ᱯᱷᱤᱪᱟᱨ ᱵᱮᱱ ᱞᱟᱹᱭ ᱠᱮᱜᱼᱟ, ᱯᱷᱳᱴᱳ ᱠᱷᱚᱱ ᱪᱮᱫ ᱞᱮᱠᱟ ᱣᱟᱨᱰᱥ ᱠᱤᱝᱵᱟ ᱥᱮᱱᱴᱮᱱᱥ ᱵᱚᱱ ᱮᱠᱥᱴᱨᱟᱠᱴᱟ ᱟᱨ ᱴᱨᱟᱱᱥᱞᱮᱴᱟ, ᱚᱱᱟ ᱫᱚ ᱱᱤᱛ ᱦᱟᱹᱵᱤᱡ ᱛᱮ ᱱᱟᱦᱟᱜ ᱪᱟᱹᱞᱩ ᱠᱟᱱᱟ ᱠᱟᱹᱢᱤ, ᱚᱱᱟ ᱪᱮᱛᱟᱱ ᱨᱮ ᱠᱟᱹᱢᱤ ᱪᱟᱹᱞᱩ ᱠᱟᱱᱟ᱾ ᱟᱞᱮ ᱢᱤᱫᱴᱟᱝ ᱠᱮᱢᱯᱮᱱ ᱞᱮ ᱠᱚᱨᱟᱣ ᱟᱠᱟᱫᱼᱟ, ᱴᱤᱪ your language, TYL ᱢᱤᱫᱴᱟᱝ ᱠᱮᱢᱯᱮᱱ ᱞᱮ ᱠᱚᱨᱟᱣ ᱞᱮᱫᱼᱟ᱾ ᱥᱠᱩᱞ ᱢᱟ ᱢᱚᱱᱮ ᱵᱟᱝ, ᱚᱱᱟ ᱥᱠᱩᱞ ᱨᱮᱱ ᱜᱤᱫᱽᱨᱟᱹ ᱟᱹᱰᱤ ᱜᱟᱱ ᱠᱚ ᱟᱹᱰᱤ ᱡᱳᱨ ᱠᱚ ᱠᱚᱱᱴᱨᱤᱵᱤᱭᱩᱴ ᱞᱮᱱᱟ ᱨᱮ᱾ ᱢᱮᱱᱠᱷᱟᱱ ᱩᱱᱠᱩ ᱥᱟᱞᱟᱜ ᱜᱩᱜᱚᱞ ᱴᱤᱢ ᱥᱟᱞᱟᱜ ᱱᱟᱦᱟᱜ ᱡᱚᱲᱟᱣ ᱦᱩᱭ ᱠᱟᱱᱟ, ᱩᱱᱠᱩ ᱠᱚ ᱞᱟᱹᱭᱮᱫᱼᱟ ᱡᱮ ᱛᱚ ᱠᱟᱹᱴᱤᱡ ᱱᱟᱥᱮ ᱴᱟᱭᱤᱢ ᱞᱟᱜᱟᱜᱼᱟ, ᱪᱮᱫᱟᱜ ᱪᱮ ᱚᱱᱟ ᱴᱮᱠᱱᱳᱞᱚᱡᱤ ᱫᱚ ᱠᱟᱹᱴᱤᱡ ᱠᱚᱢᱯᱞᱮᱠᱥ ᱜᱮᱭᱟ, ᱢᱟᱱᱮ ᱴᱟᱭᱤᱢ ᱞᱟᱜᱟᱜ ᱜᱮᱭᱟ᱾ ᱱᱤᱛᱚᱜ ᱤᱱ ᱯᱨᱳᱜᱨᱮᱥ ᱢᱮᱱᱟᱜᱼᱟ᱾ ᱟᱨ ᱵᱷᱚᱭᱮᱥ ᱯᱷᱤᱪᱟᱨ ᱫᱚ ᱱᱟᱦᱟᱜ ᱱᱤᱛᱚᱜ ᱡᱟᱧ ᱵᱩᱡᱷᱟᱹᱣᱮᱫᱼᱟ ᱵᱟᱹᱭ ᱵᱟᱹᱭ ᱛᱮᱠᱚ ᱨᱳᱞ ᱟᱣᱩᱴ ᱮᱫᱼᱟ᱾ ᱵᱟᱠᱚ ᱯᱟᱵᱽᱞᱤᱠ, ᱢᱟᱱᱮ ᱯᱟᱵᱽᱞᱤᱠ ᱢᱟᱱᱮ ᱠᱚᱢ, ᱵᱟᱹᱭ ᱵᱟᱹᱭ ᱛᱮ ᱱᱟᱦᱟᱜ ᱠᱚ ᱟᱨᱦᱚᱸ ᱤᱭᱩᱡᱟᱨᱥ ᱴᱷᱮᱱ ᱠᱷᱚᱱ ᱚᱱᱟ ᱫᱚᱠᱚ ᱠᱚᱨᱟᱣᱮᱫᱼᱟ᱾ ᱛᱚ ᱛᱟᱭᱚᱢ ᱛᱮ ᱤᱱᱟᱹ ᱦᱤᱡᱩᱜ ᱠᱟᱱ ᱥᱮᱨᱢᱟ ᱨᱮᱱᱟᱜ ᱡᱟᱧ ᱢᱚᱱᱮᱭᱮᱫᱼᱟ ᱚᱱᱟ ᱫᱚᱠᱚ ᱵᱷᱚᱭᱮᱥ ᱯᱷᱤᱪᱟᱨ ᱫᱚ ᱯᱩᱨᱟᱹ ᱠᱚ ᱤᱢᱯᱞᱤᱢᱮᱱᱴᱟ᱾ ᱟᱨ OCR ᱡᱟᱦᱟᱸ ᱵᱮᱱ ᱢᱮᱱᱮᱫᱼᱟ ᱚᱱᱟ ᱫᱚ OCR ᱠᱚ ᱢᱮᱛᱟᱜᱼᱟ, ᱚᱯᱴᱤᱠᱟᱞ ᱠᱮᱨᱮᱠᱴᱟᱨ ᱨᱤᱠᱚᱜᱱᱤᱥᱚᱱ᱾ ᱚᱱᱟ ᱫᱚ ᱱᱟᱦᱟᱜ ᱴᱟᱭᱤᱢ ᱞᱟᱜᱟᱜᱼᱟ ᱞᱮᱠᱟᱧ ᱵᱩᱡᱷᱟᱹᱣᱮᱫᱼᱟ᱾ ᱤᱱᱟᱹ 2-3 ᱥᱮᱨᱢᱟ ᱜᱟᱱ ᱞᱟᱜᱟᱜ ᱜᱮᱭᱟ ᱞᱮᱠᱟᱧ ᱵᱩᱡᱷᱟᱹᱣᱮᱫᱼᱟ, ᱵᱟᱴ ᱦᱤᱡᱩᱜ ᱜᱮᱭᱟ ᱚᱱᱟ ᱫᱚ᱾ ᱟᱪᱪᱷᱟ, ᱟᱨ ᱢᱤᱫᱴᱮᱱ ᱡᱤᱱᱤᱥ ᱤᱧ ᱮᱰᱟ ᱜᱚᱢᱠᱮ, ᱡᱮ ᱡᱟᱦᱟᱸ OCR feature Google ᱫᱚ ᱱᱟᱦᱟᱜ ᱵᱟᱭ ᱠᱚᱨᱟᱣ ᱠᱟᱜᱼᱟᱭ, ᱢᱮᱱᱠᱷᱟᱱ ᱱᱤᱛ ᱦᱟᱹᱵᱤᱡ ᱛᱮ ᱢᱤᱫᱴᱟᱝ ᱴᱮᱠᱱᱳᱞᱚᱡᱤ ᱢᱮᱱᱟᱜᱼᱟ, ᱚᱱᱟ ᱫᱚ ᱢᱮᱛᱟᱜ ᱠᱟᱱᱟ ᱴᱮᱥ ᱰᱟᱴᱟ, TESS, ᱴᱮᱥ ᱰᱟᱴᱟ᱾ ᱛᱚ ᱚᱱᱟ ᱴᱮᱥ ᱰᱟᱴᱟ ᱢᱤᱫᱴᱟᱝ ᱥᱟᱱᱛᱟᱲᱤ ᱨᱮ ᱢᱮᱱᱟᱜᱼᱟ᱾ ᱛᱚ ᱚᱱᱟ ᱰᱟᱴᱟ ᱵᱮᱵᱚᱦᱟᱨ ᱠᱟᱛᱮ ᱦᱚᱸ ᱟᱵᱚ ᱪᱤᱛᱟᱹᱨ ᱠᱷᱚᱱ ᱚᱱᱟ ᱪᱤᱴᱷᱤ ᱵᱟᱝᱠᱷᱟᱱ ᱡᱟᱦᱟᱱᱟᱜ ᱜᱮ ᱤᱭᱟᱹ ᱠᱚ ᱮᱢᱟᱱ ᱠᱚ ᱚᱱᱟ ᱠᱚᱵᱚᱱ ᱮᱠᱥᱴᱨᱟᱠᱴ ᱫᱟᱲᱮᱭᱟᱜᱼᱟ᱾ ᱤᱢᱮᱡᱽ ᱴᱩ ᱴᱮᱠᱥᱴ ᱦᱚᱸᱵᱚᱱ ᱠᱚᱱᱵᱷᱟᱨᱴ ᱫᱟᱲᱮᱭᱟᱜᱼᱟ ᱚᱱᱟᱛᱮ᱾ ᱚᱱᱟ ᱫᱚ ᱢᱤᱫᱴᱟᱝ ᱮᱱᱰᱨᱚᱭᱮᱰ ᱮᱯ ᱢᱮᱱᱟᱜᱼᱟ, ᱴᱮᱠᱥᱴ ᱯᱷᱮᱭᱟᱨᱤ ᱢᱮᱱᱛᱮ᱾ ᱛᱚ ᱚᱱᱟ ᱮᱯ ᱵᱮᱵᱚᱦᱟᱨ ᱠᱟᱛᱮ ᱦᱚᱸᱵᱚᱱ ᱠᱚᱨᱟᱣ ᱫᱟᱲᱮᱭᱟᱜᱼᱟ ᱚᱱᱟ ᱠᱟᱹᱢᱤᱴᱟ᱾ ᱜᱩᱜᱚᱞ ᱫᱚ ᱡᱮᱦᱮᱛᱩ ᱵᱟᱭ ᱥᱟᱯᱳᱨᱴ ᱠᱟᱜᱼᱟ, ᱚᱱᱟ ᱦᱚᱸ ᱵᱚᱱ ᱠᱚᱨᱟᱣ ᱫᱟᱲᱮᱭᱟᱜᱼᱟ ᱚᱱᱟ ᱡᱤᱱᱤᱥᱴᱟ᱾ ᱟᱹᱰᱤ ᱟᱹᱰᱤ ᱱᱟᱯᱟᱭ ᱜᱚᱢᱠᱮ᱾ ᱱᱚᱣᱟ ᱥᱟᱶᱛᱮ AI ᱨᱮᱱᱟᱜ ᱛᱤᱱᱟᱹᱜ ᱜᱟᱱ ᱠᱟᱱᱮᱠᱥᱚᱱ ᱢᱮᱱᱟᱜᱼᱟ ᱟᱨᱠᱤ? AI ᱨᱮ ᱡᱟᱦᱟᱸᱭ ᱠᱚ ᱠᱟᱹᱢᱤᱭᱮᱫ ᱛᱟᱵᱚᱱᱟ, ᱱᱩᱠᱩ ᱦᱚᱸ ᱟᱵᱚ ᱥᱟᱱᱛᱟᱲ ᱢᱟᱹᱭ ᱛᱟᱠᱚ, ᱵᱟᱹᱵᱩ ᱛᱟᱠᱚ ᱥᱮ ᱠᱚᱲᱟ ᱠᱚᱠᱚ ᱠᱟᱹᱢᱤᱭᱮᱫᱼᱟ᱾ ᱥᱩᱠᱩ ᱜᱚᱢᱠᱮ, ᱱᱚᱣᱟ ᱥᱟᱶᱛᱮ AI ᱨᱮᱱᱟᱜ ᱪᱮᱫ ᱞᱮᱠᱟ ᱞᱤᱝᱠ ᱢᱮᱱᱟᱜᱼᱟ? AI ᱨᱮᱱᱟᱜ, ᱦᱮᱸ, AI ᱨᱮᱱᱟᱜ ᱦᱟᱸᱜ ᱢᱤᱫ ᱵᱟᱨ ᱠᱟᱛᱷᱟ ᱦᱟᱸᱜ ᱥᱚᱸᱜᱮ ᱞᱟᱹᱜᱤᱫ ᱦᱟᱸᱜ ᱯᱨᱚᱥᱟᱱᱛᱚ ᱵᱚᱭᱦᱟᱧ ᱢᱮᱛᱟᱭᱟ, ᱚᱱᱟ ᱢᱟᱲᱟᱝ ᱨᱮ ᱤᱧ ᱞᱟᱹᱭ ᱞᱟᱹᱜᱤᱫ᱾ AI ᱨᱮᱱᱟᱜ ᱱᱤᱛ ᱯᱚᱨᱡᱚᱱᱛᱚ ᱡᱟᱦᱟᱸ ᱜᱮ ᱧᱮᱞᱚᱜ ᱠᱟᱱᱟ, ᱱᱚᱣᱟ ᱫᱚ ᱦᱟᱸᱜ AI for Bharat API ᱢᱮᱱᱟᱜᱼᱟ, ᱱᱚᱣᱟ ᱨᱮᱱᱟᱜ ᱢᱮᱥᱤᱱ ᱴᱨᱟᱱᱥᱞᱮᱴ ᱨᱮ ᱱᱚᱣᱟ ᱜᱮ ᱵᱮᱵᱚᱦᱟᱨ ᱫᱟᱠᱚ᱾ ᱟᱨ ᱟᱹᱰᱤ ᱜᱚᱴᱟᱝ ᱨᱮᱜᱮ ᱱᱤᱛ ᱯᱚᱨᱡᱚᱱᱛᱚ API ᱫᱚ AI for Bharat ᱜᱮ ᱩᱫᱩᱜ ᱫᱟᱭ᱾ ᱵᱟᱠᱤ ᱡᱟᱦᱟᱸ ᱢᱮᱱᱟᱜᱼᱟ, ᱚᱱᱟ ᱜᱞᱳᱥᱵᱤ ᱥᱮ ᱟᱨᱚ ᱱᱚᱜᱼᱚᱭ ᱱᱤᱛᱚᱜ ᱧᱟᱢ ᱠᱮᱫᱟ ᱵᱚᱱ ᱟᱵᱚ ᱜᱩᱜᱚᱞ ᱴᱨᱟᱱᱥᱞᱮᱴ, ᱛᱚ ᱱᱚᱣᱟ ᱠᱚᱨᱮᱱᱟᱜ ᱢᱩᱫᱽᱨᱮ ᱚᱠᱟᱴᱟᱜ ᱦᱟᱸᱜ ᱥᱚᱨᱮᱥ ᱜᱮᱛᱟ ᱵᱚᱱᱟ, ᱚᱱᱟ ᱫᱚ ᱡᱟᱦᱟᱸᱭ ᱦᱟᱸᱜ ᱱᱚᱣᱟ ᱵᱮᱵᱚᱦᱟᱨ ᱫᱟᱵᱚᱱ, ᱩᱱᱠᱩ ᱪᱮᱛᱟᱱ ᱨᱮᱜᱮ ᱠᱟᱱᱟ ᱦᱟᱸᱜ᱾ ᱛᱚ ᱟᱨᱫᱟᱥ ᱫᱚᱦᱚ ᱦᱩᱭᱩᱜᱼᱟ ᱱᱤᱛ ᱯᱚᱨᱡᱚᱱᱛᱚ ᱡᱟᱦᱟᱸ ᱞᱮᱠᱟ ᱧᱮᱞ ᱱᱟ ᱦᱟᱸᱜ ᱜᱩᱜᱚᱞ ᱴᱨᱟᱱᱥᱞᱮᱴ ᱨᱮᱱᱟᱜ ᱵᱷᱟᱜᱮ ᱯᱷᱤᱰᱵᱮᱠ ᱧᱟᱢᱚᱜ ᱠᱟᱱᱟ᱾ ᱛᱚ ᱱᱚᱜᱼᱚᱭ ᱡᱮ ᱡᱟᱦᱟᱸ ᱣᱤᱠᱤᱯᱤᱰᱤᱭᱟ ᱠᱟᱛᱷᱟ ᱢᱮᱥᱤᱱ ᱴᱨᱟᱱᱥᱞᱮᱴ ᱨᱮᱱᱟᱜ ᱞᱟᱹᱭ ᱮᱱᱟ, ᱛᱚ ᱱᱚᱣᱟ ᱨᱮᱫᱚ ᱦᱟᱸᱜ ᱱᱚᱣᱟ ᱜᱞᱳᱥᱵᱤ ᱟᱨᱚ ᱚᱱᱱᱟᱱᱱᱚ ᱮᱯ ᱠᱚ ᱛᱟᱦᱮᱸ ᱠᱟᱱᱟ, ᱱᱚᱣᱟ ᱨᱮᱱᱟᱜ ᱠᱷᱚᱱ ᱜᱮ ᱦᱟᱛᱟᱣ ᱠᱟᱛᱮ ᱱᱚᱣᱟ ᱢᱮᱥᱤᱱ ᱴᱨᱟᱱᱥᱞᱮᱴ ᱠᱚ ᱫᱚᱦᱚ ᱞᱮᱫᱟ᱾ ᱛᱚ ᱱᱚᱣᱟ ᱨᱮᱦᱚᱸ ᱯᱩᱨᱟᱹᱯᱩᱨᱤ ᱫᱚ ᱵᱟᱭ ᱦᱟᱛᱟᱣᱮᱫ ᱠᱟᱱᱟ᱾ ᱡᱚᱠᱷᱚᱱ ᱡᱟᱦᱟᱸᱴᱟᱜ ᱜᱮ ᱟᱨᱴᱤᱠᱮᱞ ᱟᱞᱮ ᱴᱨᱟᱱᱥᱞᱮᱴ ᱪᱟᱞᱟᱜ ᱟᱞᱮ ᱠᱚᱢ ᱚᱠᱛᱚ ᱨᱮ ᱢᱤᱫᱴᱮᱡ ᱟᱨᱴᱤᱠᱮᱞ ᱚᱞ ᱞᱟᱹᱜᱤᱫ, ᱛᱚ ᱱᱚᱣᱟ AI machine ᱵᱮᱵᱚᱦᱟᱨ ᱠᱷᱟᱹᱛᱤᱨ ᱛᱮ ᱯᱩᱨᱟᱹᱯᱩᱨᱤ ᱟᱯᱰᱮᱴ ᱵᱟᱹᱱᱩᱜᱼᱟ ᱰᱮᱴᱟ᱾ ᱢᱤᱫ ᱠᱟᱛᱷᱟ ᱛᱮ ᱡᱩᱫᱤ ᱞᱟᱹᱭ ᱦᱩᱭᱩᱜᱼᱟ ᱡᱮ ᱯᱷᱩᱞᱯᱷᱤᱞ ᱰᱮᱴᱟ ᱱᱤᱛ ᱯᱚᱨᱡᱚᱱᱛᱚ ᱵᱟᱝ ᱠᱷᱟᱹᱛᱤᱨ ᱛᱮᱜᱮ ᱦᱟᱸᱜ, ᱢᱟᱱᱮ 100% ᱚᱱᱠᱟ ᱵᱟᱝ ᱦᱤᱡᱩᱜ ᱠᱟᱱ ᱠᱷᱟᱹᱛᱤᱨ ᱛᱮᱜᱮ ᱴᱨᱟᱱᱥᱞᱮᱴᱚᱜ ᱠᱟᱱᱟ, ᱢᱮᱱᱠᱷᱟᱱ ᱚᱱᱟᱨᱮ ᱟᱵᱟᱨ ᱮᱰᱤᱴ ᱠᱟᱛᱮ ᱥᱮ ᱡᱟᱦᱟᱸ ᱵᱟᱝ ᱴᱨᱟᱱᱥᱞᱮᱴ ᱯᱩᱨᱟᱹᱜ ᱠᱟᱱᱟ ᱚᱱᱟ ᱮᱰᱤᱴ ᱠᱟᱛᱮ ᱟᱵᱟᱨ ᱮᱰ ᱦᱩᱭᱩᱜ ᱠᱟᱱᱟ᱾ ᱛᱚ ᱱᱤᱛ ᱯᱚᱨᱡᱚᱱᱛᱚ ᱰᱮᱴᱟ ᱠᱟᱞᱮᱠᱥᱚᱱ ᱠᱚᱦᱚᱸ ᱪᱟᱞᱟᱜ ᱠᱟᱱ ᱜᱮᱭᱟ ᱱᱚᱣᱟ ᱪᱮᱛᱟᱱ ᱨᱮ, ᱟᱨ ᱠᱟᱹᱢᱤ ᱞᱮᱛᱟᱲ ᱜᱮ ᱪᱟᱞᱟᱜ ᱠᱟᱱ ᱛᱟᱵᱚᱱᱟ᱾ ᱡᱟᱦᱟᱸ ᱠᱩᱠᱢᱩ ᱟᱵᱚᱣᱟᱜ ᱡᱟᱦᱟᱸ ᱢᱚᱱᱮᱨᱮ ᱢᱮᱱᱟᱜᱼᱟ ᱦᱟᱸᱜ ᱡᱮ ᱱᱚᱣᱟ ᱠᱚ ᱵᱟᱝ ᱥᱮᱞᱮᱫ ᱠᱟᱱᱟ, ᱚᱠᱛᱚ ᱱᱟᱹᱯᱤᱛ ᱥᱮᱞᱮᱫᱚᱜᱼᱟ᱾ ᱪᱮᱫᱟᱜ ᱥᱮ ᱱᱚᱣᱟ ᱢᱟᱲᱟᱝ ᱨᱮᱜᱮᱧ ᱞᱟᱹᱭ ᱠᱮᱫ ᱞᱮᱠᱟ ᱡᱮ ᱠᱚᱱᱴᱨᱤᱵᱤᱭᱩᱥᱚᱱ ᱥᱮ ᱵᱮᱵᱚᱦᱟᱨ ᱱᱚᱰᱮ ᱟᱹᱰᱤ ᱢᱟᱨᱟᱝ ᱵᱷᱩᱢᱤᱠᱟᱭ ᱯᱟᱞᱚᱱᱟ ᱦᱟᱸᱜ᱾ ᱛᱚ ᱚᱱᱟᱜᱮ ᱟᱵᱚ ᱫᱤᱥᱚᱢ ᱦᱚᱲ ᱛᱟᱞᱟᱨᱮ ᱥᱮ ᱟᱨᱚ ᱧᱮᱧᱮᱞᱤᱭᱟᱹ ᱡᱟᱦᱟᱸ ᱛᱤᱱᱟᱹᱜ ᱢᱮᱱᱟᱜ ᱵᱚᱱᱟ ᱯᱟᱹᱨᱥᱤ ᱫᱩᱞᱟᱹᱲᱤᱭᱟᱹ, ᱱᱚᱣᱟ ᱡᱟᱦᱟᱸ ᱠᱚᱜᱮ ᱱᱤᱛ ᱯᱚᱨᱡᱚᱱᱛᱚ ᱡᱟᱦᱟᱸ ᱛᱤᱱᱟᱹᱜ ᱜᱮ ᱟᱯᱰᱮᱴ ᱠᱟᱱᱟ ᱥᱮ ᱧᱟᱢ ᱠᱟᱫᱟ ᱵᱚᱱ, ᱱᱚᱣᱟ ᱡᱩᱫᱤ ᱵᱟᱵᱚᱱ ᱵᱮᱵᱚᱦᱟᱨᱟ, ᱯᱷᱮᱥᱵᱩᱠ, ᱦᱳᱣᱟᱴᱥᱮᱯ, ᱤᱱᱥᱴᱟᱜᱨᱟᱢ, ᱱᱚᱣᱟ ᱨᱮ ᱡᱩᱫᱤ ᱵᱟᱵᱚᱱ ᱵᱮᱵᱚᱦᱟᱨᱟ, ᱥᱮ ᱨᱚᱲ ᱨᱚᱯᱚᱲ ᱜᱷᱟᱹᱲᱤᱡ ᱡᱟᱦᱟᱸ ᱴᱮᱠᱥᱴ ᱢᱮᱥᱮᱡᱽ ᱠᱚ ᱦᱩᱭᱩᱜ ᱠᱟᱱᱟ, ᱱᱚᱣᱟ ᱡᱩᱫᱤ ᱵᱟᱵᱚᱱ ᱵᱮᱵᱚᱦᱟᱨᱟ, ᱛᱟᱦᱚᱞᱮ ᱱᱩᱭ ᱡᱟᱦᱟᱸᱭ ᱥᱚᱥᱟᱨ ᱥᱟᱭᱤᱰ ᱢᱮᱱᱟᱭᱟ, AI ᱢᱤᱫᱴᱮᱱ ᱦᱟᱸᱜ ᱢᱮᱥᱤᱱ ᱟᱹᱰᱤ ᱜᱚᱴᱟᱝ ᱟᱵᱚᱣᱟᱜ ᱟᱹᱲᱟᱹᱛᱮ ᱵᱩᱡᱷᱟᱹᱣ ᱫᱟᱭ, ᱥᱮ ᱪᱤᱠᱟᱹ ᱦᱚᱸ ᱵᱩᱡᱷᱟᱹᱣ ᱫᱟᱭ᱾ ᱡᱮᱢᱚᱱ ᱢᱮᱴᱟ AI ᱡᱩᱫᱤᱧ ᱞᱟᱹᱭᱟ, ᱵᱟᱝᱞᱟ ᱵᱟᱭ ᱦᱟᱛᱟᱣ ᱮᱫᱟ᱾ ᱪᱮᱫᱟᱜ ᱥᱮ ᱪᱮᱫ ᱠᱷᱟᱹᱛᱤᱨ ᱵᱟᱭ ᱦᱟᱛᱟᱣ ᱮᱫᱟ? ᱡᱮ ᱰᱮᱴᱟ ᱱᱩᱭ ᱫᱚ ᱦᱟᱸᱜ ᱢᱮᱴᱟ AI ᱫᱚ ᱵᱟᱝ ᱠᱚ ᱮᱢ ᱫᱟᱲᱮᱭᱟᱫᱟ᱾ ᱮᱴᱟᱜ ᱨᱮᱫᱚ ᱦᱤᱡᱩᱜ ᱠᱟᱱᱟ ᱜᱩᱜᱚᱞ ᱴᱨᱟᱱᱥᱞᱮᱴ ᱨᱮ᱾ ᱢᱮᱱᱞᱮᱠᱷᱟᱱ ᱱᱚᱰᱮ ᱨᱟᱹᱥᱠᱟᱹ ᱨᱮᱱᱟᱜ ᱦᱚᱸ ᱠᱷᱚᱵᱚᱨ ᱠᱟᱱᱟ, ᱢᱮᱴᱟ AI ᱡᱟᱦᱟᱸ ᱦᱳᱣᱟᱴᱥᱮᱯ ᱥᱟᱭᱤᱴ ᱨᱮ ᱢᱟᱱᱮ ᱱᱩᱭ ᱨᱮ ᱪᱤᱠᱤᱛᱮ ᱛᱮᱞᱟ ᱮᱢᱚᱜ ᱠᱟᱱᱟᱭ᱾ ᱛᱚ ᱱᱚᱰᱮ ᱡᱚᱠᱷᱚᱱ ᱛᱮᱞᱟ ᱮᱢᱚᱜ ᱠᱟᱱᱟᱭ, ᱱᱚᱣᱟ ᱨᱮᱦᱚᱸ ᱛᱤ ᱨᱮᱱᱟᱜ ᱪᱤᱱᱦᱟᱹ ᱢᱮᱱᱟᱜᱼᱟ, ᱵᱟᱵᱚᱱ ᱱᱳᱴᱤᱥ ᱠᱟᱫᱟ ᱦᱚᱭᱛᱳ᱾ ᱛᱚ ᱱᱚᱰᱮ ᱦᱚᱸ ᱩᱱᱤ ᱪᱮᱫᱚᱜ ᱞᱟᱹᱜᱤᱫ ᱱᱤᱛ ᱯᱚᱨᱡᱚᱱᱛᱚ ᱮᱢ ᱠᱟᱫᱟᱭ ᱢᱮᱴᱟ᱾ ᱢᱮᱱᱞᱮᱠᱷᱟᱱ ᱱᱚᱣᱟ ᱨᱮᱦᱚᱸ ᱴᱷᱤᱠ ᱴᱷᱟᱠ ᱮᱢ ᱫᱟᱭ ᱥᱮ ᱵᱟᱝ, ᱵᱟᱭ ᱮᱢᱮᱫ ᱠᱷᱟᱱ ᱱᱚᱣᱟ ᱛᱤ ᱨᱮᱱᱟᱜ ᱪᱤᱱᱦᱟᱹ ᱨᱮᱵᱚᱱ ᱩᱱᱤ ᱵᱚᱱ ᱥᱮᱬᱟᱣᱟᱭᱟ, ᱱᱚᱣᱟ ᱟᱛᱮ ᱦᱚᱸ ᱟᱵᱚ ᱞᱟᱦᱟᱱᱛᱤ ᱫᱟᱲᱮᱭᱟᱜᱼᱟ ᱵᱚᱱ᱾ ᱛᱚ ᱱᱤᱛᱚᱜ ᱟᱵᱚ ᱡᱟᱦᱟᱸ ᱛᱤᱱᱟᱹᱜ ᱜᱮ ᱡᱟᱦᱟᱸ ᱞᱮᱠᱟ ᱠᱟᱹᱢᱤ ᱠᱟᱛᱮ ᱧᱟᱢ ᱠᱟᱫᱟ ᱵᱚᱱ, ᱱᱚᱣᱟ ᱯᱷᱤᱰᱵᱮᱠ ᱱᱟᱯᱟᱭ ᱥᱟᱺᱦᱤᱡ ᱡᱩᱫᱤ ᱧᱟᱢ ᱛᱤᱭᱳᱜ ᱠᱟᱱᱟ ᱵᱚᱱ, ᱛᱟᱦᱚᱞᱮ ᱱᱚᱣᱟ ᱯᱷᱤᱰᱵᱮᱠ ᱩᱱᱤ ᱢᱮᱥᱤᱱ ᱛᱮ ᱵᱩᱡᱷᱟᱹᱣ ᱦᱚᱪᱚ ᱦᱩᱭᱩᱜᱼᱟ᱾ ᱪᱮᱫᱟᱜ ᱥᱮ ᱱᱤᱛᱚᱜ ᱫᱚ ᱢᱮᱴᱟ ᱨᱮᱜᱮ ᱢᱮᱱᱟᱜᱼᱟ, ᱯᱩᱨᱟᱹᱯᱩᱨᱤ ᱵᱟᱝ ᱯᱷᱟᱭᱱᱟᱞᱟᱭᱤᱡᱽ ᱠᱟᱱ ᱛᱮᱜᱮ ᱦᱟᱸᱜ᱾ ᱛᱚ ᱟᱹᱰᱤ ᱚᱠᱛᱚ ᱢᱮᱱᱟᱜᱼᱟ ᱱᱤᱛ ᱯᱚᱨᱡᱚᱱᱛᱚ ᱟᱵᱚ ᱴᱷᱮᱱ᱾ ᱛᱚ ᱱᱚᱣᱟ ᱡᱩᱫᱤ ᱢᱟᱱᱮ ᱯᱷᱩᱞᱯᱷᱤᱞ ᱡᱩᱫᱤ ᱪᱟᱹᱭ ᱠᱟᱱᱟ ᱵᱚᱱ ᱯᱷᱤᱰᱵᱮᱠ, ᱛᱟᱦᱚᱞᱮ ᱠᱷᱟᱱ ᱫᱚ ᱱᱚᱣᱟ ᱨᱮ ᱠᱚᱱᱴᱨᱤᱵᱤᱭᱩᱴ ᱮᱢᱟᱵᱚᱱ᱾ ᱟᱨ ᱱᱚᱣᱟ ᱨᱮ ᱜᱚᱱᱚᱝ ᱛᱚ ᱚᱱᱠᱟ ᱵᱟᱝ ᱧᱟᱢᱚᱜᱼᱟ, ᱢᱮᱱᱠᱷᱟᱱ ᱫᱩᱞᱟᱹᱲ ᱛᱟᱦᱮᱱ ᱠᱷᱟᱱ ᱢᱤᱫ ᱰᱚᱸᱰᱮᱠ ᱚᱠᱛᱚ ᱧᱟᱢ ᱠᱟᱛᱮ ᱱᱚᱣᱟ ᱠᱟᱹᱢᱤ ᱞᱮᱠᱷᱟᱱ, ᱟᱥᱚᱜ ᱠᱟᱹᱱᱟᱹᱧ, ᱡᱟᱦᱟᱸ AI ᱱᱤᱛ ᱯᱚᱨᱡᱚᱱᱛᱚ API ᱨᱮ ᱯᱷᱤᱰᱵᱮᱠ ᱮᱢᱚᱜ ᱠᱟᱱᱟᱭ, ᱛᱚ ᱠᱤᱪᱷᱩ ᱡᱤᱱᱤᱥ ᱫᱚ ᱢᱮᱱᱟᱜᱼᱟ ᱦᱟᱸᱜ, ᱯᱩᱨᱟᱹ ᱵᱟᱝ ᱥᱚᱫᱚᱨ ᱦᱩᱭᱩᱜ ᱠᱟᱱᱟ ᱜᱚᱝᱠᱮ, ᱱᱚᱣᱟ ᱫᱚᱠᱤᱱ ᱥᱚᱫᱚᱨ ᱮᱫᱟ, ᱪᱮᱫᱟᱜ ᱥᱮ ᱠᱟᱹᱢᱤ ᱪᱟᱞᱟᱜ ᱠᱟᱱᱟ, ᱛᱚ ᱫᱚ ᱦᱟᱸᱜ ᱵᱟᱝ ᱞᱟᱹᱭ ᱜᱟᱱᱚᱜᱼᱟ᱾ ᱛᱚ ᱧᱮᱞ ᱧᱟᱢ ᱟᱵᱚᱱ, ᱟᱹᱰᱤ ᱵᱷᱟᱜᱮ ᱰᱚᱜᱚᱨ ᱵᱚᱱ ᱧᱟᱢᱟ᱾ ᱮᱠᱟᱞ, ᱮᱠᱟᱞ, ᱮᱠᱟᱞ᱾ ᱯᱨᱚᱥᱟᱱᱛᱚ ᱜᱚᱢᱠᱮ, ᱢᱩᱪᱟᱹᱫ ᱨᱮ ᱟᱵᱚ ᱧᱮᱧᱮᱞᱤᱭᱟᱹ ᱠᱚ ᱱᱚᱜᱼᱚ ᱱᱚᱣᱟ ᱵᱟᱠᱷᱨᱟ ᱛᱮ ᱡᱟᱦᱟᱸ ᱢᱤᱫᱴᱮᱱ ᱮᱪᱤᱵᱷᱢᱮᱱᱴ ᱦᱩᱭᱱᱟ 17 ᱛᱟᱹᱨᱤᱠᱷ ᱨᱮ, ᱱᱚᱣᱟ ᱵᱟᱠᱷᱨᱟ ᱛᱮ ᱪᱮᱫ ᱮᱢ ᱢᱮᱛᱟ ᱠᱚ ᱛᱟᱵᱚᱱᱟ? ᱛᱚ ᱡᱮᱴᱟ ᱞᱟᱹᱭ, ᱡᱮᱴᱟ ᱵᱚᱱ ᱰᱤᱥᱠᱟᱥᱚᱱ ᱮᱜᱼᱟ ᱡᱮ ᱱᱚᱣᱟ ᱫᱚ ᱢᱤᱫᱴᱟᱝ ᱟᱹᱰᱤ ᱢᱟᱨᱟᱝ ᱢᱟᱭᱤᱞᱥᱴᱳᱱ ᱠᱟᱱᱟ ᱟᱵᱚ ᱞᱟᱹᱜᱤᱫ᱾ ᱪᱮᱫᱟᱜ ᱡᱮ ᱢᱟᱱᱮ ᱤᱧ ᱠᱚᱞᱮᱡᱽ ᱴᱟᱭᱤᱢ ᱠᱷᱚᱱᱟᱜ ᱢᱤᱫᱴᱟᱝ ᱛᱟᱦᱮᱸ ᱠᱟᱱᱟ ᱟᱥᱟ ᱡᱮ ᱥᱟᱱᱛᱟᱲᱤ ᱜᱩᱜᱚᱞ ᱨᱮ ᱮᱰᱚᱜ᱾ ᱛᱚ ᱦᱚᱞᱟ ᱟᱹᱰᱤ ᱡᱳᱨ ᱞᱮ ᱨᱟᱹᱥᱠᱟᱹᱭᱮᱱᱟ᱾ ᱢᱟᱱᱮ ᱟᱯᱮ ᱵᱤᱥᱣᱟᱥ, ᱢᱟᱱᱮ ᱡᱟᱹᱯᱤᱫ ᱜᱮ ᱵᱟᱝ ᱥᱟᱱᱟ ᱠᱟᱱ ᱛᱟᱦᱮᱸᱫ᱾ ᱡᱟᱛᱮ ᱢᱮᱥᱮᱡᱽ ᱞᱮ ᱤᱭᱟᱹ ᱠᱮᱜᱼᱟ᱾ ᱛᱚ ᱟᱹᱰᱤ ᱮᱠᱥᱟᱭᱤᱴᱢᱮᱱᱴ ᱵᱩᱡᱷᱟᱹᱜ ᱠᱟᱱᱟ᱾ ᱛᱚ ᱟᱫᱚᱧ ᱢᱤᱫᱴᱟᱝ ᱯᱷᱚᱨᱢᱩᱞᱟᱧ ᱮᱢᱟ, ᱡᱮ ᱱᱚᱣᱟ ᱯᱷᱚᱨᱢᱩᱞᱟ ᱟᱨ ᱴᱟᱭᱤᱢ ᱴᱮᱵᱚᱞ ᱡᱩᱫᱤ ᱯᱷᱚᱞᱳᱭ ᱠᱷᱟᱱ ᱫᱚ ᱟᱨᱦᱚᱸ ᱵᱷᱟᱜᱮ ᱦᱩᱭᱩᱜᱼᱟ᱾ STN, ᱥᱮᱛᱟᱜ, ᱛᱤᱠᱤᱱ ᱟᱨ ᱧᱤᱫᱟᱹ᱾ ᱥᱮᱛᱟᱜ, ᱛᱤᱠᱤᱱ ᱟᱨ ᱧᱤᱫᱟᱹ ᱱᱚᱣᱟ ᱜᱩᱜᱚᱞ ᱴᱨᱟᱱᱥᱞᱮᱴ ᱵᱚᱱ ᱵᱮᱵᱚᱦᱟᱨ ᱢᱟ᱾ ᱡᱟᱦᱟᱸ ᱛᱤᱱᱟᱹᱜ ᱦᱩᱭ ᱫᱟᱲᱮᱭᱟᱜᱼᱟ, ᱡᱟᱦᱟᱸ ᱵᱷᱩᱞ ᱯᱮ ᱧᱟᱢᱮᱜᱼᱟ, ᱮᱰᱤᱴ ᱯᱮ, ᱠᱚᱱᱴᱨᱤᱵᱤᱭᱩᱴ ᱯᱮ, ᱯᱷᱤᱰᱵᱮᱠ ᱮᱢᱚᱜ ᱯᱮ᱾ ᱮᱸᱰᱮᱠᱷᱟᱱ ᱫᱚ ᱜᱩᱜᱚᱞ ᱮ ᱵᱩᱡᱷᱟᱹᱣᱟ ᱡᱮ ᱵᱟᱝᱟ, ᱤᱭᱩᱡᱟᱨᱥ ᱢᱮᱱᱟᱜ ᱠᱚᱣᱟ ᱟᱨ ᱱᱚᱣᱟ ᱯᱨᱚᱰᱟᱠᱴ ᱯᱷᱟᱨᱫᱟᱨ ᱠᱚ ᱠᱚᱱᱴᱤᱱᱤᱭᱩ᱾ ᱟᱨ ᱡᱩᱫᱤ ᱟᱵᱚᱱ ᱵᱟᱵᱚᱱ ᱠᱚᱱᱴᱨᱤᱵᱤᱭᱩᱴᱟ, ᱯᱷᱤᱰᱵᱮᱠ ᱵᱟᱵᱚᱱ ᱮᱢᱟᱭᱟ, ᱵᱟᱵᱚᱱ ᱵᱟᱲᱟᱭ ᱦᱚᱪᱚᱭᱟ ᱱᱚᱣᱟ ᱟᱡ ᱡᱟᱦᱟᱸ ᱯᱨᱚᱰᱟᱠᱴ ᱮ ᱨᱤᱞᱤᱡᱽ ᱟᱠᱟᱫ, ᱚᱱᱟ ᱫᱚ ᱴᱷᱤᱠ ᱢᱮᱱᱟᱜᱼᱟ, ᱪᱮᱫ ᱵᱷᱩᱞ ᱢᱮᱱᱟᱜᱼᱟ, ᱦᱩᱲᱟᱹᱜ ᱢᱮᱱᱟᱜᱼᱟ, ᱪᱮᱫ ᱴᱷᱤᱠ ᱛᱮ ᱦᱩᱭᱩᱜᱼᱟ, ᱛᱚ ᱚᱱᱟ ᱡᱩᱫᱤ ᱵᱟᱵᱚᱱ ᱵᱟᱲᱟᱭ ᱦᱚᱪᱚ ᱞᱮᱠᱷᱟᱱ ᱫᱚ ᱪᱮᱫ ᱠᱟᱹᱢᱤ ᱨᱮ ᱵᱟᱭ ᱞᱟᱜᱟᱜᱼᱟ᱾ ᱛᱚ ᱵᱟᱹᱲᱛᱤ ᱠᱷᱚᱱ ᱵᱟᱹᱲᱛᱤ ᱚᱱᱟ ᱵᱮᱵᱚᱦᱟᱨ ᱢᱟᱵᱚ ᱟᱨ ᱯᱷᱤᱰᱵᱮᱠ ᱵᱚᱱ ᱮᱢᱟᱭ ᱢᱟ᱾ ᱚᱱᱟᱜᱮ ᱤᱧᱟᱹᱜ ᱨᱤᱠᱩᱭᱮᱥᱴ ᱡᱚᱛᱚ ᱥᱟᱱᱟᱢ ᱠᱚᱴᱷᱮᱱ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱫᱟᱢᱟᱱ ᱠᱟᱛᱷᱟ᱾ ᱡᱟᱦᱟᱸᱭ ᱦᱟᱸᱜ ᱵᱚᱱ ᱵᱩᱡᱷᱟᱹᱣ ᱛᱤᱭᱳᱜ ᱮᱫᱟ, ᱡᱟᱦᱟᱸᱭ ᱠᱚ ᱱᱚᱣᱟ ᱠᱚ ᱱᱤᱭᱮᱛᱮ ᱵᱚᱱ ᱛᱷᱚᱲᱟ ᱜᱟᱱ ᱦᱚᱸᱵᱚᱱ ᱵᱟᱲᱟᱭᱟ, ᱟᱨ ᱱᱚᱣᱟ ᱵᱷᱤᱰᱤᱭᱳ ᱡᱟᱦᱟᱸᱭ ᱵᱚᱱ ᱧᱮᱞ ᱮᱫᱟ, ᱩᱱᱠᱩ ᱠᱚᱴᱷᱮᱱ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ, ᱤᱧ ᱯᱟᱥᱴᱟ ᱥᱮᱫ ᱠᱷᱚᱱ ᱦᱚᱸ, ᱫᱟ ᱦᱩᱞ ᱱᱤᱭᱩᱡᱽ ᱯᱟᱥᱴᱟ ᱥᱮᱫ ᱠᱷᱚᱱ ᱦᱚᱸ, ᱚᱱᱟ ᱴᱨᱟᱱᱥᱞᱮᱴ, ᱡᱟᱦᱟᱸ ᱜᱩᱜᱚᱞ ᱴᱨᱟᱱᱥᱞᱮᱴ, ᱱᱚᱣᱟ ᱵᱚᱱ ᱵᱮᱣᱦᱟᱨ ᱢᱟ᱾ ᱡᱟᱦᱟᱸᱴᱟᱜ ᱟᱹᱲᱟᱹ ᱠᱚᱜᱮ ᱟᱵᱚ ᱵᱚᱱ ᱴᱨᱟᱱᱥᱞᱮᱴ ᱢᱟ, ᱵᱟᱝᱞᱟ ᱛᱮ ᱦᱩᱭ ᱦᱚᱪᱚ, ᱦᱤᱱᱫᱤ ᱛᱮ ᱦᱩᱭ ᱦᱚᱪᱚ, ᱤᱝᱞᱤᱥ ᱛᱮ ᱦᱩᱭ ᱦᱚᱪᱚ, ᱚᱞ ᱠᱟᱛᱮ ᱟᱵᱚ ᱪᱤᱠᱤᱛᱮ ᱚᱱᱟ ᱴᱨᱟᱱᱥᱞᱮᱴᱚᱜᱼᱟ, ᱚᱱᱟ ᱵᱚᱱ ᱵᱮᱣᱦᱟᱨ ᱢᱟ᱾ ᱟᱨ ᱚᱱᱟ ᱵᱮᱣᱦᱟᱨ ᱞᱮᱠᱷᱟᱱ ᱜᱮ ᱜᱩᱜᱩᱞ ᱴᱷᱮᱱ ᱢᱤᱫᱴᱮᱱ ᱢᱮᱥᱮᱡᱽ ᱪᱟᱞᱟᱜᱼᱟ ᱥᱮ ᱵᱟᱨᱛᱟ ᱪᱟᱞᱟᱜᱼᱟ, ᱥᱮ ᱱᱩᱠᱩ ᱟᱵᱚᱨᱮᱱ ᱡᱟᱦᱟᱸᱭ ᱠᱚᱠᱚ ᱠᱟᱹᱢᱤ ᱟᱠᱟᱫ ᱛᱟᱵᱚᱱᱟ ᱩᱱᱫᱤᱱ ᱫᱷᱩᱨᱤᱭᱟᱹ, 3 ᱥᱮᱨᱢᱟ ᱫᱷᱩᱨᱤᱭᱟᱹ ᱯᱷᱨᱤ ᱚᱯᱷ ᱠᱚᱥᱴ ᱛᱮᱠᱚ ᱠᱟᱹᱢᱤ ᱠᱟᱜ ᱛᱟᱵᱚᱱᱟ᱾ ᱟᱨ ᱱᱩᱠᱩ ᱦᱚᱸᱵᱚᱱ ᱜᱚᱲᱚ ᱫᱟᱲᱮᱭᱟᱠᱚᱣᱟ᱾ ᱟᱨ ᱟᱵᱚᱣᱟᱜ ᱚᱱᱟ ᱠᱷᱚᱱᱟᱜ ᱦᱚᱸ ᱢᱟᱨᱟᱝ ᱠᱟᱛᱷᱟ ᱦᱩᱭᱩᱜ ᱠᱟᱱᱟ, ᱱᱩᱠᱩ ᱡᱟᱦᱟᱸ ᱛᱤᱱᱟᱹᱜ ᱵᱚᱱ ᱜᱚᱲᱚ ᱟᱠᱚ ᱠᱟᱱᱟ ᱥᱮ ᱵᱟᱝ, ᱟᱵᱚᱣᱟᱜ ᱞᱟᱹᱜᱤᱫ, ᱟᱵᱚᱣᱟᱜ ᱡᱟᱱᱟᱢ ᱟᱲᱟᱝ ᱞᱟᱹᱜᱤᱫ ᱟᱵᱚ ᱱᱚᱰᱮ ᱠᱚᱱᱴᱨᱤᱵᱤᱭᱩᱴ ᱵᱚᱱ ᱮᱢ ᱫᱟᱲᱮᱭᱟᱜᱼᱟ ᱥᱟᱱᱟᱢ ᱠᱚ᱾ ᱟᱹᱰᱤ ᱟᱹᱰᱤ ᱥᱟᱨᱦᱟᱣ ᱜᱚᱢᱠᱮ, ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ ᱫᱟ ᱦᱩᱞ ᱱᱤᱭᱩᱡᱽ ᱯᱟᱥᱴᱟ ᱥᱮᱫ ᱠᱷᱚᱱ᱾ ᱢᱟ ᱮᱱᱠᱷᱟᱱ ᱱᱤᱛ ᱞᱮᱠᱟ ᱫᱚ ᱱᱚᱰᱮ ᱜᱮᱵᱚᱱ ᱢᱩᱪᱟᱹᱫ ᱮᱫᱟ᱾ ᱡᱚᱦᱟᱨ ᱜᱮ ᱵᱟᱱᱟ ᱦᱚᱲ᱾